ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱯᱩᱨᱩᱞᱤᱭᱟᱹ ᱡᱮᱞᱟ ᱨᱮ ᱛᱤᱦᱤᱧ ᱧᱮᱞ ᱧᱟᱢ ᱮᱱᱟ ᱢᱤᱫᱴᱟᱝ ᱢᱟᱨᱟᱝ ᱨᱳᱰ ᱨᱮᱞᱤ, ᱢᱮᱱᱫᱚ ᱡᱟᱦᱟᱸ ᱨᱟᱸᱜᱟᱣᱱᱟ ᱨᱳᱰ ᱨᱮᱞᱤ᱾ ᱟᱨ ᱱᱚᱣᱟ ᱨᱳᱰ ᱨᱮᱞᱤ ᱥᱟᱹᱛ ᱥᱟᱯᱲᱟᱣ ᱟᱠᱟᱱ ᱛᱟᱦᱮᱸᱫ ᱛᱤᱦᱤᱧ ᱜᱮ, ᱢᱮᱱᱫᱚ ᱡᱟᱦᱟᱸᱭ ᱠᱩᱲᱢᱤ ᱠᱚ ᱢᱮᱱᱟᱜ ᱟᱠᱟᱫ ᱠᱚᱣᱟ ᱥᱮ ᱠᱩᱲᱢᱤ ᱠᱚ ᱢᱮᱱᱟᱜ ᱟᱠᱟᱫ ᱠᱚᱣᱟ, ᱱᱩᱠᱩᱣᱟᱜ ᱮᱥᱴᱤ ᱛᱟᱹᱞᱠᱟᱹ ᱨᱮ ᱥᱮᱞᱮᱫ ᱠᱟᱠᱚ ᱞᱟᱹᱜᱤᱫ ᱛᱮ ᱡᱟᱦᱟᱸ ᱢᱤᱫᱴᱟᱝ ᱚᱱᱚᱭᱛᱤᱠ ᱯᱨᱚᱭᱟᱥ ᱪᱟᱞᱟᱜ ᱠᱟᱱᱟ, ᱵᱮᱵᱟᱹᱲᱤᱡ ᱢᱤᱫ ᱠᱩᱨᱩᱢᱩᱴᱩ ᱪᱟᱞᱟᱜ ᱠᱟᱱᱟ, ᱱᱚᱣᱟ ᱵᱤᱨᱳᱫᱷ ᱨᱮᱜᱮ ᱱᱚᱣᱟ ᱨᱳᱰ ᱨᱮᱞᱤ ᱠᱟᱹᱢᱤ ᱦᱚᱨᱟ ᱦᱩᱭᱩᱜᱚᱜ ᱠᱟᱱᱟ᱾ ᱟᱨ ᱱᱚᱣᱟ ᱠᱟᱹᱢᱤ ᱦᱚᱨᱟ ᱠᱚ ᱥᱟᱹᱛ ᱥᱟᱯᱲᱟᱣ ᱠᱟᱫᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱩᱨᱩᱞᱤᱭᱟᱹ ᱡᱮᱞᱟ ᱥᱟᱠᱷᱟ, ᱟᱨ ᱜᱚᱲᱚ ᱥᱚᱯᱚᱦᱚᱫ ᱨᱮ ᱢᱮᱱᱟᱜ ᱟᱠᱟᱫ ᱠᱚᱣᱟ ᱥᱟᱱᱟᱢ ᱟᱹᱫᱤᱵᱟᱹᱥᱤ ᱜᱚᱱᱚ ᱥᱚᱝᱜᱚᱴᱷᱚᱱ ᱠᱚ᱾ ᱟᱨ ᱱᱚᱣᱟ ᱨᱮᱞᱤ ᱨᱮᱱᱟᱜ ᱡᱟᱦᱟᱸ ᱡᱚᱥ ᱠᱟᱱᱟ, ᱱᱩᱠᱩ ᱠᱩᱲᱢᱤ ᱢᱟᱦᱟᱛᱚ ᱠᱚ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱥᱟᱱᱟᱢ ᱢᱟᱹᱱᱢᱤ ᱠᱚ ᱡᱩᱢᱤᱫ ᱠᱟᱠᱚᱣᱟ᱾ ᱟᱨ ᱱᱚᱣᱟ ᱡᱩᱢᱤᱫᱚᱜ ᱨᱮᱱᱟᱜ ᱜᱮ ᱢᱤᱫ ᱨᱮᱞᱤ, ᱡᱟᱦᱟᱸ ᱫᱚᱠᱚ ᱥᱟᱹᱛ ᱥᱟᱯᱲᱟᱣ ᱟᱠᱟᱫᱟ ᱟᱹᱫᱤᱵᱟᱹᱥᱤ ᱠᱚᱞᱭᱟᱱ ᱥᱚᱢᱤᱛᱤ, ᱜᱚᱲᱚ ᱥᱚᱯᱚᱦᱚᱫ ᱨᱮ ᱢᱮᱱᱟᱜ ᱟᱠᱟᱫ ᱠᱚᱣᱟ ᱥᱟᱱᱟᱢ ᱟᱹᱫᱤᱵᱟᱹᱥᱤ ᱥᱚᱝᱜᱚᱴᱷᱚᱱ ᱠᱚ᱾ ᱛᱤᱦᱤᱧ ᱱᱚᱣᱟ ᱵᱟᱵᱚᱛ ᱛᱮ ᱠᱟᱛᱷᱟ ᱨᱟᱯᱟᱪᱟᱜ ᱨᱚᱯᱚᱲ ᱟᱹᱰᱤ ᱡᱟᱹᱥᱛᱤ ᱦᱩᱭᱩᱜᱚᱜ ᱠᱟᱱᱟ᱾ ᱢᱮᱱᱫᱚ ᱠᱩᱲᱢᱤ ᱢᱟᱦᱟᱛᱚ ᱠᱚ ᱟᱠᱚᱣᱟᱜ ᱫᱟᱹᱵᱤ ᱡᱳᱨᱛᱳᱨ ᱞᱟᱹᱜᱤᱫ ᱛᱮ, ᱟᱠᱚ ᱮᱥᱴᱤ ᱛᱟᱹᱞᱠᱟᱹ ᱨᱮ ᱥᱮᱞᱮᱫᱚᱜ ᱞᱟᱹᱜᱤᱫ ᱛᱮ ᱟᱠᱚᱣᱟᱜ ᱫᱟᱹᱵᱤ ᱡᱳᱨᱛᱳᱨ ᱠᱚ ᱫᱚᱦᱚ ᱟᱠᱟᱫᱟ᱾ ᱵᱟᱨ ᱵᱟᱨ ᱟᱠᱚ ᱯᱨᱚᱥᱟᱥᱚᱱ ᱪᱮᱛᱟᱱ ᱨᱮ, ᱨᱟᱡᱽᱡᱚ ᱥᱚᱨᱠᱟᱨ ᱪᱮᱛᱟᱱ ᱨᱮ ᱪᱟᱯ ᱠᱚ ᱜᱤᱰᱤ ᱟᱠᱟᱫᱟ᱾ ᱴᱷᱤᱠ ᱚᱱᱠᱟ ᱜᱮ ᱮᱴᱟᱜ ᱫᱷᱟᱨᱮ ᱟᱹᱫᱤᱵᱟᱹᱥᱤ ᱜᱚᱱᱚᱴᱷᱚᱱ ᱠᱚᱦᱚᱸ ᱥᱚᱨᱠᱟᱨ ᱴᱷᱮᱱ ᱱᱚᱣᱟ ᱪᱟᱯ ᱠᱚ ᱜᱤᱰᱤ ᱟᱠᱟᱫᱟ ᱡᱮ ᱠᱩᱲᱢᱤ ᱢᱟᱦᱟᱛᱚ ᱠᱚ ᱡᱟᱛᱮ ᱟᱞᱚ ᱠᱚ ᱮᱥᱴᱤ ᱠᱚᱢᱟ ᱥᱮ ᱮᱥᱴᱤ ᱛᱟᱹᱞᱠᱟᱹ ᱨᱮ ᱟᱞᱚ ᱠᱚ ᱥᱮᱞᱮᱫ ᱠᱚᱢᱟ᱾ ᱱᱚᱣᱟ ᱵᱟᱵᱚᱛ ᱛᱮ ᱟᱨᱚ ᱡᱟᱹᱥᱛᱤ ᱥᱟᱺᱦᱤᱡ ᱵᱚᱱ ᱵᱟᱰᱟᱭᱟ᱾ ᱟᱵᱚ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱠᱟᱫᱮᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱵᱟᱯᱤ ᱴᱩᱰᱩ᱾ ᱵᱟᱯᱤ, ᱵᱟᱰᱟᱭ ᱥᱟᱱᱟᱧᱟ, ᱯᱩᱨᱩᱞᱤᱭᱟᱹ ᱨᱮᱱᱟᱜ ᱱᱚᱣᱟ ᱡᱟᱦᱟᱸ ᱨᱮᱞᱤ ᱦᱩᱭᱩᱜᱚᱜ ᱠᱟᱱᱟ, ᱨᱳᱰ ᱨᱮᱞᱤ ᱦᱩᱭᱩᱜᱚᱜ ᱠᱟᱱᱟ, ᱱᱚᱣᱟ ᱨᱳᱰ ᱨᱮᱞᱤ ᱨᱮ ᱛᱤᱱᱟᱹᱜ ᱜᱟᱱ ᱦᱚᱲ ᱠᱚ ᱥᱚᱦᱚᱨ ᱥᱮᱴᱮᱨ ᱟᱠᱟᱱᱟ ᱟᱨ ᱱᱚᱣᱟ ᱨᱮ ᱟᱹᱜᱩᱣᱟᱹᱱ ᱠᱚᱣᱟᱜ ᱪᱮᱫ ᱠᱚ ᱢᱮᱱ ᱠᱟᱱ ᱛᱟᱠᱚᱣᱟ? ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱯᱩᱨᱩᱞᱤᱭᱟᱹ ᱡᱟᱦᱟᱸ ᱫᱚ ᱵᱟᱱᱫᱨᱟᱱᱟ ᱪᱚᱠ ᱡᱟᱦᱟᱸ ᱢᱮᱱᱟᱜ ᱟᱠᱟᱫᱟ, ᱚᱸᱰᱮ ᱡᱟᱦᱟᱸ ᱞᱮᱠᱟ ᱛᱤᱦᱤᱧ ᱡᱟᱦᱟᱸ ᱢᱤᱫᱴᱟᱝ ᱢᱟᱨᱟᱝ ᱨᱮᱞᱤ ᱥᱟᱯᱲᱟᱣ ᱟᱠᱟᱱ ᱛᱟᱦᱮᱱᱟ, ᱡᱟᱦᱟᱸ ᱨᱮ ᱟᱹᱰᱤ ᱜᱟᱱ ᱟᱹᱫᱤᱵᱟᱹᱥᱤ ᱜᱚᱱᱚᱴᱷᱚᱱ ᱨᱮᱱ ᱟᱹᱜᱩᱣᱟᱹᱱ ᱠᱚ ᱥᱮᱴᱮᱨ ᱟᱠᱟᱱ ᱛᱟᱦᱮᱱᱟ, ᱥᱟᱶ ᱥᱟᱶᱛᱮ ᱟᱹᱰᱤ ᱜᱟᱱ ᱴᱚᱴᱷᱟ ᱨᱮᱱ ᱟᱹᱛᱩ ᱟᱹᱛᱩ ᱦᱚᱲ ᱠᱚ ᱥᱮᱴᱮᱨ ᱟᱠᱟᱱ ᱛᱟᱦᱮᱱᱟ᱾ ᱱᱚᱣᱟ ᱨᱮᱞᱤ ᱨᱮᱭᱟᱜ ᱡᱟᱦᱟᱸ ᱡᱚᱥ ᱛᱟᱦᱮᱸ ᱠᱟᱱ ᱛᱟᱠᱚᱣᱟ ᱡᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱯᱚᱥᱪᱤᱢ ᱵᱟᱝᱜᱟᱞ ᱨᱮ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱟᱹᱰᱤ ᱜᱟᱱ ᱴᱚᱴᱷᱟ ᱨᱮᱜᱮ ᱱᱤᱛᱚᱜ ᱠᱩᱲᱢᱤ ᱠᱚ ᱡᱟᱦᱟᱸ ᱢᱟᱨᱟᱝ ᱢᱟᱨᱟᱝ ᱦᱩᱞᱥᱟᱹᱭ ᱨᱮᱠᱚ ᱯᱟᱲᱟᱣ ᱠᱟᱱᱟ, ᱢᱟᱨᱟᱝ ᱢᱟᱨᱟᱝ ᱦᱩᱞᱥᱟᱹᱭ ᱨᱮ ᱯᱟᱲᱟᱣ ᱠᱟᱛᱮ ᱢᱟᱨᱟᱝ ᱢᱟᱨᱟᱝ ᱨᱳᱰ ᱠᱚ ᱡᱟᱢᱮᱫ ᱠᱟᱱᱟ, ᱱᱤᱛᱚᱜ ᱧᱮᱞᱚᱜ ᱠᱟᱱᱟ ᱡᱮ ᱢᱟᱨᱟᱝ ᱢᱟᱨᱟᱝ ᱨᱮᱞ ᱜᱟᱹᱰᱤ ᱠᱚ ᱛᱤᱸᱜᱩᱭᱮᱫ ᱠᱟᱱᱟ᱾ ᱥᱟᱶ ᱥᱟᱶᱛᱮ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱟᱠᱚᱣᱟᱜ ᱫᱟᱹᱵᱤ ᱡᱟᱦᱟᱸ ᱞᱮᱠᱟ ᱧᱮᱞᱚᱜ ᱠᱟᱱᱟ ᱡᱮ ᱠᱩᱲᱢᱤ ᱠᱚᱣᱟᱜ ᱡᱟᱦᱟᱸ ᱮᱥᱴᱤ ᱛᱟᱹᱞᱤᱠᱟ, ᱥᱤᱰᱩᱞ ᱴᱨᱟᱭᱤᱵᱽ ᱡᱟᱦᱟᱸ ᱥᱩᱪᱤ ᱢᱮᱱᱟᱜ ᱟᱠᱟᱫᱟ, ᱚᱱᱟ ᱨᱮ ᱡᱟᱦᱟᱸ ᱥᱮᱞᱮᱫ ᱨᱮᱭᱟᱜ ᱱᱚᱣᱟ ᱡᱟᱦᱟᱸ ᱵᱟᱵᱚᱛ ᱛᱮ ᱟᱠᱚ ᱯᱟᱦᱴᱟ ᱠᱷᱚᱱᱟᱜ ᱱᱚᱣᱟ ᱨᱮ ᱡᱟᱦᱟᱸ ᱢᱟᱨᱟᱝ ᱢᱟᱨᱟᱝ ᱨᱮᱞᱤ ᱠᱚ ᱥᱟᱯᱲᱟᱣ ᱮᱫᱟ᱾ ᱮᱱᱠᱷᱟᱱ ᱱᱚᱣᱟ ᱵᱤᱨᱩᱫᱽ ᱨᱮ ᱛᱮᱦᱤᱧ ᱡᱟᱦᱟᱸ ᱯᱩᱨᱩᱞᱤᱭᱟᱹ ᱨᱮ ᱱᱚᱣᱟ ᱡᱟᱦᱟᱸ ᱟᱹᱫᱤᱵᱟᱹᱥᱤ ᱯᱟᱦᱴᱟ ᱠᱷᱚᱱᱟᱜ ᱡᱟᱦᱟᱸ ᱫᱚ ᱟᱹᱫᱤᱵᱟᱹᱥᱤ ᱠᱟᱞᱭᱟᱱ ᱥᱚᱢᱤᱛᱤ ᱯᱟᱦᱴᱟ ᱠᱷᱚᱱᱟᱜ ᱡᱟᱦᱟᱸ ᱯᱩᱨᱩᱞᱤᱭᱟᱹ ᱨᱮ ᱱᱚᱣᱟ ᱡᱟᱦᱟᱸ ᱢᱤᱫᱴᱟᱝ ᱢᱟᱨᱟᱝ ᱨᱮᱞᱤ ᱠᱚ ᱥᱟᱯᱲᱟᱣ ᱞᱮᱫᱟ᱾ ᱱᱚᱣᱟ ᱨᱮᱞᱤ ᱦᱚᱛᱮᱡ ᱛᱮ ᱟᱠᱚ ᱠᱚᱣᱟᱜ ᱱᱚᱣᱟ ᱞᱟᱹᱭ ᱛᱟᱦᱮᱸ ᱠᱟᱱᱟ ᱡᱮ ᱠᱩᱲᱢᱤ ᱜᱟᱛᱟᱠ ᱨᱮᱱ ᱡᱟᱦᱟᱸ ᱦᱚᱲ ᱢᱮᱱᱟᱜ ᱟᱠᱟᱫ ᱠᱚᱣᱟ, ᱩᱱᱠᱩ ᱡᱟᱛᱮ ST ᱥᱩᱪᱤ ᱨᱮ, ᱥᱤᱰᱩᱞ ᱴᱨᱟᱭᱤᱵᱽ ᱥᱩᱪᱤ ᱨᱮ ᱡᱟᱛᱮ ᱟᱞᱚ ᱠᱚ ᱥᱮᱞᱮᱫ ᱠᱚᱢᱟ, ᱟᱨ ᱱᱚᱣᱟ ᱫᱟᱹᱵᱤ ᱤᱫᱤ ᱠᱟᱛᱮ ᱜᱮ ᱱᱚᱣᱟ ᱨᱮᱞᱤ ᱪᱟᱞᱟᱜ ᱠᱟᱱᱟ᱾ ᱥᱟᱶᱛᱮ ᱞᱚᱜᱚᱱ ᱤᱧ ᱞᱟᱹᱭᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱠᱩᱲᱢᱤ ᱠᱚᱣᱟᱜ ᱱᱚᱣᱟ ᱡᱟᱦᱟᱸ ᱱᱤᱛᱚᱜ ᱡᱟᱦᱟᱸ ᱢᱟᱨᱟᱝ ᱦᱩᱞᱥᱟᱹᱭ ᱧᱮᱞ ᱧᱟᱢᱚᱜ ᱠᱟᱱᱟ, ᱡᱟᱦᱟᱸ ᱫᱚ ᱡᱷᱟᱲᱠᱷᱚᱸᱰ ᱨᱮᱦᱚᱸ ᱧᱮᱞᱚᱜ ᱠᱟᱱᱟ, ᱵᱟᱝᱜᱟᱞ ᱨᱮᱦᱚᱸ ᱧᱮᱞᱚᱜ ᱠᱟᱱᱟ᱾ ᱥᱟᱶ ᱥᱟᱶᱛᱮ ᱢᱮᱱ ᱜᱟᱱᱚᱜᱼᱟ ᱡᱮ ᱡᱷᱟᱲᱠᱷᱚᱸᱰ ᱨᱮ ᱡᱟᱦᱟᱸ ᱞᱮᱠᱟ ᱡᱷᱟᱲᱠᱷᱚᱸᱰ ᱨᱮᱭᱟᱜ ᱦᱟᱭᱠᱳᱨᱴ ᱨᱮ ᱡᱟᱦᱟᱸ ᱫᱚ ᱢᱮᱱ ᱜᱟᱱᱚᱜᱼᱟ 2013 ᱨᱮ ᱱᱚᱣᱟ ᱵᱟᱵᱚᱛ ᱛᱮ ᱟᱠᱚ ᱯᱟᱦᱴᱟ ᱠᱷᱚᱱᱟᱜ ᱢᱤᱫᱴᱟᱝ ᱡᱟᱡᱽᱢᱮᱱᱴ ᱦᱮᱡ ᱠᱟᱱ ᱛᱟᱦᱮᱱᱟ᱾ ᱡᱟᱡᱽᱢᱮᱱᱴ ᱦᱮᱡ ᱛᱟᱭᱚᱢ ᱚᱱᱟ ᱡᱟᱡᱽᱢᱮᱱᱴ ᱨᱮ ᱟᱠᱚ ᱠᱚ ᱦᱟᱨᱟᱣ ᱞᱮᱱᱟ ᱡᱮ ᱟᱠᱚ ᱠᱚᱣᱟᱜ ᱞᱟᱹᱭ ᱛᱟᱦᱮᱸ ᱠᱟᱱᱟ ᱡᱮ ᱱᱚᱣᱟ ᱡᱟᱦᱟᱸ ST ᱥᱩᱪᱤ ᱨᱮ ᱟᱞᱮ ᱥᱮᱞᱮᱫ ᱨᱮᱭᱟᱜ ᱢᱤᱫᱴᱟᱝ ᱫᱟᱹᱵᱤ ᱡᱟᱦᱟᱸ ᱢᱮᱱᱟᱜ ᱟᱠᱟᱫᱟ᱾ ᱟᱫᱚ ᱮᱸᱰᱮᱠᱷᱟᱱ ᱡᱟᱡᱽᱢᱮᱱᱴ ᱨᱮ ᱱᱚᱣᱟ ᱡᱟᱡᱽᱢᱮᱱᱴ ᱦᱮᱡ ᱠᱟᱱᱟ ᱡᱮ ᱱᱚᱣᱟ ᱥᱤᱰᱩᱞ ᱴᱨᱟᱭᱤᱵᱽ ᱨᱮ ᱡᱟᱦᱟᱸ ᱟᱠᱚᱣᱟᱜ ᱥᱩᱪᱤ ᱨᱮᱭᱟᱜ ᱡᱟᱦᱟᱸ ᱫᱟᱹᱵᱤ ᱡᱟᱦᱟᱸ ᱢᱮᱱᱟᱜ ᱟᱠᱟᱫᱟ, ᱱᱚᱣᱟ ᱫᱟᱹᱵᱤ ᱵᱟᱝ ᱯᱩᱨᱟᱹᱣ ᱞᱮᱱᱟ᱾ ᱦᱟᱭᱠᱳᱨᱴ ᱨᱮᱦᱚᱸ ᱟᱠᱚ ᱠᱚ ᱫᱟᱨᱟᱥᱛᱷᱚ ᱠᱟᱱᱟ ᱠᱚ᱾ ᱛᱚ ᱱᱚᱣᱟ ᱞᱮᱠᱟᱛᱮ ᱢᱮᱱ ᱜᱟᱱᱚᱜᱼᱟ ᱡᱮ ᱱᱤᱛᱚᱜ ᱡᱷᱟᱲᱠᱷᱚᱸᱰ ᱦᱟᱭᱠᱳᱨᱴ ᱱᱚᱣᱟ ᱤᱫᱤ ᱠᱟᱛᱮ ᱡᱟᱡᱽᱢᱮᱱᱴ ᱮᱢ ᱠᱟᱫᱟ᱾ ᱮᱱᱛᱮ ᱨᱮᱦᱚᱸ ᱱᱤᱛᱚᱜ ᱧᱮᱞ ᱧᱟᱢᱚᱜ ᱠᱟᱱᱟ ᱡᱮ ᱠᱩᱲᱢᱤ ᱠᱚᱣᱟᱜ ᱱᱚᱣᱟ ᱡᱟᱦᱟᱸ ST ᱥᱩᱪᱤ ᱨᱮ ᱥᱮᱞᱮᱫ ᱨᱮᱭᱟᱜ ᱡᱟᱦᱟᱸ ᱫᱟᱹᱵᱤ ᱢᱮᱱᱟᱜ ᱟᱠᱟᱫᱟ, ᱱᱚᱣᱟ ᱱᱤᱛ ᱦᱚᱸ ᱛᱟᱸᱜᱮ ᱫᱚᱦᱚ ᱠᱟᱱᱟ᱾ ᱟᱫᱚ ᱱᱚᱣᱟ ᱨᱮ ᱠᱩᱠᱞᱤ ᱨᱟᱠᱟᱵᱚᱜ ᱠᱟᱱᱟ ᱡᱮ ᱱᱤᱛᱚᱜ ᱡᱟᱦᱟᱸ ᱞᱮᱠᱟ ᱱᱩᱠᱩ ᱡᱟᱦᱟᱸ ᱛᱤᱱᱟᱹᱜ ᱜᱮ ᱠᱩᱲᱢᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱟᱠᱚ ᱠᱚᱣᱟᱜ ᱞᱟᱹᱭ ᱱᱚᱣᱟ ᱢᱮᱱᱟᱜ ᱟᱠᱟᱫᱟ ᱡᱮ ᱟᱞᱮ ST ᱥᱩᱪᱤ ᱨᱮ ᱥᱮᱞᱮᱫᱚᱜ ᱢᱟᱞᱮ, ᱢᱮᱱᱠᱷᱟᱱ ᱡᱷᱟᱲᱠᱷᱚᱸᱰ ᱨᱮ ᱦᱟᱭᱠᱳᱨᱴ ᱨᱮ ᱡᱟᱦᱟᱸ ᱡᱟᱡᱽᱢᱮᱱᱴ ᱦᱮᱡ ᱠᱟᱱᱟ, ᱚᱱᱟ ᱡᱟᱡᱽᱢᱮᱱᱴ ᱛᱟᱭᱚᱢ ᱦᱚᱸ ᱟᱠᱚᱣᱟᱜ ᱱᱚᱣᱟ ᱥᱚᱱᱛᱩᱥᱴᱤ ᱵᱟᱝ ᱦᱩᱭ ᱠᱟᱱᱟ᱾ ᱮᱱᱛᱮ ᱨᱮᱦᱚᱸ ᱱᱩᱠᱩ ᱟᱠᱚ ᱠᱚ ᱡᱳᱨ ᱡᱚᱵᱚᱨᱫᱚᱥᱛᱤ ᱡᱟᱦᱟᱸ ᱞᱮᱠᱟ ᱧᱮᱞᱚᱜ ᱠᱟᱱᱟ ᱡᱮ ᱨᱳᱰ ᱨᱮᱦᱚᱸ, ᱨᱳᱰ ᱡᱟᱸᱜᱮ ᱫᱟᱨᱟᱢ ᱠᱟᱛᱮ ᱦᱚᱸ ᱟᱠᱚ ᱠᱚ ᱱᱚᱣᱟ ᱥᱩᱪᱤ ᱨᱮ ᱥᱮᱞᱮᱫ ᱨᱮᱭᱟᱜ ᱡᱟᱦᱟᱸ ᱫᱟᱹᱵᱤ ᱢᱮᱱᱟᱜ ᱟᱠᱟᱫᱟ, ᱚᱱᱟ ᱛᱟᱸᱜᱮ ᱫᱚᱦᱚ ᱠᱟᱱᱟ᱾ ᱱᱚᱣᱟ ᱵᱟᱵᱚᱫ ᱛᱮᱜᱮ ᱱᱚᱣᱟ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱶᱛᱟ ᱢᱮᱱᱟᱜ ᱟᱠᱟᱫ ᱠᱚᱣᱟ, ᱱᱚᱣᱟ ᱨᱮᱭᱟᱜ ᱯᱩᱨᱟᱹ ᱠᱚ ᱵᱤᱨᱳᱫᱷ ᱠᱟᱱᱟ᱾ ᱮᱠᱟᱞ, ᱮᱠᱟᱞ᱾ ᱟᱭᱢᱟ ᱥᱟᱨᱦᱟᱣ ᱵᱟᱯᱤ᱾ ᱮᱱᱛᱮᱠᱷᱟᱱ ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ ᱥᱮ ᱵᱚᱱ ᱵᱟᱰᱟᱭ ᱫᱟᱲᱮᱭᱟᱜ ᱠᱟᱱ ᱜᱮᱭᱟ ᱨᱳᱰ ᱨᱮᱞᱤ ᱡᱟᱦᱟᱸ ᱦᱩᱭᱩᱜᱚᱜ ᱠᱟᱱᱟ, ᱟᱨ ᱱᱚᱣᱟ ᱨᱳᱰ ᱨᱮᱞᱤ ᱨᱮ ᱧᱮᱞ ᱧᱟᱢᱚᱜᱚᱜ ᱠᱟᱱᱟ ᱡᱮ ᱡᱟᱦᱟᱸ ᱛᱤᱱᱟᱹᱜ ᱟᱹᱫᱤᱵᱟᱹᱥᱤ ᱦᱚᱲ ᱦᱚᱯᱚᱱ ᱠᱚ ᱢᱮᱱᱟᱜ ᱟᱠᱟᱫ ᱠᱚᱣᱟ, ᱩᱱᱠᱩ ᱥᱟᱱᱟᱢ ᱠᱚᱜᱮ ᱟᱯᱱᱟᱨᱟᱜ ᱡᱟᱦᱟᱸ ᱡᱟᱹᱛᱤᱭᱟᱹᱨᱤ ᱥᱟᱯᱟᱵ ᱠᱟᱱᱟ, ᱟᱜᱼᱥᱟᱨ, ᱠᱟᱹᱯᱤ, ᱛᱟᱲᱣᱟᱨᱤ, ᱠᱟᱹᱴᱟᱹᱨᱤ, ᱵᱷᱤᱱᱴᱤ, ᱦᱟᱹᱥᱩᱣᱟᱹ ᱡᱟ ᱜᱮᱠᱚ ᱧᱟᱢ ᱟᱠᱟᱫ, ᱩᱱᱠᱩ ᱥᱟᱵ ᱠᱟᱛᱮ ᱠᱚ ᱦᱮᱡ ᱟᱠᱟᱱᱟ ᱟᱨ ᱟᱠᱚᱣᱟᱜ ᱱᱚᱣᱟ ᱨᱟᱸᱜᱟᱣᱱᱟ ᱠᱚ ᱩᱫᱩᱜ ᱥᱚᱫᱚᱨ ᱮᱫᱟ ᱱᱚᱣᱟ ᱨᱳᱰ ᱨᱮᱞᱤ ᱛᱟᱞᱟᱛᱮ᱾ ᱯᱚᱱᱚᱛ ᱥᱚᱨᱠᱟᱨ ᱟᱨ ᱠᱮᱱᱫᱨᱚ ᱥᱚᱨᱠᱟᱨ ᱯᱟᱦᱴᱟ ᱥᱮᱫ ᱠᱷᱚᱱ ᱟᱹᱰᱤ ᱟᱭᱢᱟ ᱯᱚᱨᱛᱚᱱ ᱜᱮ ᱯᱨᱟᱭ ᱫᱤᱱ ᱜᱮ ᱩᱰᱷᱟᱹᱣ ᱥᱟᱹᱜᱩᱱ ᱦᱩᱭᱩᱜᱚᱜ ᱠᱟᱱᱟ, ᱡᱟᱛᱮ ᱟᱹᱛᱩ ᱚᱲᱟᱜ ᱨᱮᱱ ᱢᱟᱹᱱᱢᱤ ᱦᱚᱸ ᱚᱱᱟ ᱨᱮᱱᱟᱜ ᱞᱟᱵᱷ ᱠᱚ ᱧᱟᱢ ᱢᱟ᱾ ᱟᱨ ᱱᱚᱣᱟ ᱯᱚᱨᱛᱚᱱ ᱠᱚᱨᱮᱱᱟᱜ ᱞᱟᱵᱷ ᱛᱤᱱᱟᱹᱜ ᱥᱮᱴᱮᱨ ᱟᱠᱟᱱᱟ ᱥᱮ ᱵᱟᱝ ᱥᱮᱴᱮᱨ ᱟᱠᱟᱱᱟ, ᱚᱱᱟ ᱠᱚᱨᱮᱱᱟᱜ ᱛᱩᱱᱠᱷᱤ ᱨᱮᱜᱮ ᱴᱨᱟᱭᱤᱵᱽ ᱴᱤᱵᱷᱤ ᱩᱰᱩᱠ ᱟᱠᱟᱱ ᱛᱟᱦᱮᱸᱫ᱾ ᱴᱷᱤᱠ ᱱᱚᱝᱠᱟᱱ ᱢᱤᱫᱴᱟᱝ ᱦᱟᱦᱟᱲᱟᱜ ᱪᱤᱛᱟᱹᱨ ᱧᱮᱞ ᱧᱟᱢ ᱟᱠᱟᱱᱟ, ᱡᱟᱦᱟᱸ ᱨᱮᱫᱚ ᱵᱟᱝ ᱛᱟᱞᱢᱟ ᱥᱚᱨᱠᱟᱨᱟᱜ, ᱵᱟᱝ ᱯᱚᱱᱚᱛ ᱥᱚᱨᱠᱟᱨᱟᱜ ᱡᱟᱦᱟᱱᱟᱜ ᱯᱚᱨᱛᱚᱱ ᱥᱮᱴᱮᱨ ᱟᱠᱟᱱᱟ᱾ ᱟᱨ ᱱᱚᱝᱠᱟᱱᱟᱜ ᱢᱤᱫᱴᱟᱝ ᱪᱤᱛᱟᱹᱨ ᱧᱮᱞ ᱧᱟᱢ ᱟᱠᱟᱱᱟ, ᱡᱟᱦᱟᱸ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱠᱷᱩᱴᱟᱹᱯᱟᱲ ᱟᱛᱳ ᱨᱮ ᱫᱩᱨᱜᱟᱹ ᱢᱩᱨᱢᱩᱣᱟᱜ ᱜᱷᱟᱨᱚᱸᱡᱽ ᱨᱮᱱᱟᱜ ᱪᱤᱛᱟᱹᱨ ᱠᱟᱱᱟ᱾ ᱦᱟᱦᱟᱲᱟᱜ ᱢᱤᱫᱴᱟᱝ ᱪᱤᱛᱟᱹᱨ ᱥᱟᱵ ᱨᱟᱠᱟᱵ ᱟᱠᱟᱫᱟᱭ ᱨᱤᱯᱳᱨᱴᱟᱨ ᱡᱚᱜᱽᱫᱤᱥ ᱢᱩᱨᱢᱩ᱾ ᱫᱮᱞᱟ ᱵᱚᱱ ᱧᱮᱞ ᱞᱮᱜᱮ᱾ ᱡᱚᱦᱟᱨ ᱫᱤᱥᱚᱢ ᱯᱮᱲᱟ, ᱛᱮᱦᱮᱧ ᱞᱤᱧ ᱦᱮᱡ ᱥᱮᱴᱮᱨ ᱟᱠᱟᱱᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ ᱨᱮᱭᱟᱜ ᱠᱚᱯᱛᱤᱯᱚᱫᱟ ᱵᱞᱚᱠ ᱚᱱᱛᱚᱨᱜᱚᱛᱚ ᱥᱚᱨᱚᱛ ᱜᱨᱟᱢ ᱯᱚᱧᱪᱟᱭᱮᱛ ᱨᱮᱭᱟᱜ ᱠᱷᱩᱴᱟᱹᱯᱟᱲᱟ ᱟᱹᱛᱩ᱾ ᱱᱚᱣᱟ ᱠᱷᱩᱴᱟᱹᱯᱟᱲᱟ ᱟᱹᱛᱩ ᱨᱮ ᱛᱮᱦᱮᱧ ᱴᱨᱟᱭᱤᱵᱽ ᱴᱤᱵᱷᱤ ᱯᱟᱦᱴᱟ ᱠᱷᱚᱱ ᱡᱟᱦᱟᱸᱭ 15 ᱥᱮᱨᱢᱟ ᱦᱩᱭᱮᱱᱟ, ᱟᱹᱠᱤᱱ ᱛᱮᱦᱮᱧ ᱵᱷᱳᱨ ᱵᱷᱚᱛᱟ ᱵᱟᱹᱱᱩᱜ ᱥᱮ ᱚᱲᱟᱜ ᱵᱟᱹᱱᱩᱜ, ᱟᱹᱠᱤᱱ ᱡᱮᱢᱚᱱ ᱮᱴᱟᱜ ᱦᱚᱲ ᱵᱚᱠᱚᱛ ᱠᱚᱲᱟ ᱚᱲᱟᱜ ᱨᱮ ᱪᱚᱸᱫᱟ ᱵᱟᱥᱟᱝ ᱠᱟᱛᱮ ᱠᱤᱱ ᱛᱟᱦᱮᱱ ᱠᱟᱱᱟ᱾ ᱫᱮᱞᱟ ᱵᱚᱱ ᱴᱨᱟᱭᱤᱵᱽ ᱴᱤᱵᱷᱤ ᱯᱟᱦᱴᱟ ᱠᱷᱚᱱ ᱩᱱᱠᱤᱱ ᱵᱚᱱ ᱠᱩᱞᱤ ᱵᱩᱡᱷᱟᱹᱣ ᱠᱤᱱᱟ᱾ ᱱᱚᱜᱼᱚᱭ ᱨᱩᱣᱟᱹ ᱦᱟᱹᱥᱩ ᱤᱭᱟᱹ ᱨᱮᱜᱮᱞᱤᱧ ᱯᱟᱲᱟᱣ ᱞᱮᱱᱟ ᱟᱹᱰᱤ ᱫᱤᱱ ᱠᱷᱚᱱ, ᱱᱚᱜᱼᱚᱭ 15-16 ᱵᱚᱨᱥᱚ ᱜᱟᱱ ᱦᱩᱭᱩᱜ ᱠᱟᱱᱟ, ᱩᱱᱟᱹᱜ ᱫᱤᱱ ᱠᱷᱚᱱ ᱞᱤᱧ ᱯᱟᱲᱟᱣ ᱠᱟᱱᱟ ᱨᱩᱣᱟᱹ ᱦᱟᱹᱥᱩ ᱨᱮᱜᱮ᱾ ᱟᱫᱚ ᱥᱚᱨᱠᱟᱨ ᱠᱷᱚᱱ ᱪᱮᱫ ᱥᱟᱦᱟᱡᱽᱡᱚ ᱠᱚ? ᱟᱫᱚ ᱚᱱᱠᱟ ᱫᱚ ᱱᱟᱦᱟᱜ ᱪᱮᱫ ᱦᱚᱸ ᱵᱟᱹᱞᱤᱧ ᱧᱟᱢᱮᱫᱼᱟ᱾ ᱞᱟᱹᱭ ᱫᱚ ᱩᱱᱠᱩ ᱢᱟᱲᱟᱝ ᱮ ᱛᱟᱦᱮᱸ ᱠᱟᱱ ᱩᱱᱤ ᱥᱚᱨᱯᱚᱧᱪ, ᱟᱨ ᱱᱮᱛᱟᱨᱤᱡ ᱞᱤᱧ ᱢᱮᱱ ᱵᱟᱲᱟᱣᱟᱫ ᱛᱟᱦᱮᱸ ᱫᱚ, ᱩᱱᱠᱤᱱ ᱜᱮᱞᱤᱧ ᱞᱟᱹᱭ ᱵᱟᱲᱟᱣᱟᱫ ᱠᱤᱱ ᱛᱟᱦᱮᱸ ᱫᱚ ᱢᱟᱲᱟᱝ᱾ 15 ᱵᱚᱨᱥᱚ ᱦᱩᱭᱱᱟ᱾ ᱦᱮᱸ, 15-16 ᱵᱚᱨᱥᱚ ᱜᱟᱱ ᱫᱚ ᱦᱩᱭᱩᱜ ᱠᱟᱱᱟ ᱩᱱᱟᱹᱜ ᱫᱤᱱ ᱠᱷᱚᱱ᱾ ᱪᱮᱫ ᱞᱮᱠᱟ ᱨᱮᱯᱮ ᱪᱚᱲᱟᱜ ᱠᱟᱱᱟ? ᱟᱨ ᱚᱱᱮ ᱵᱟᱹᱦᱩ ᱜᱮ ᱱᱟᱦᱟᱜ ᱩᱱᱤ ᱜᱮ ᱪᱟᱥ ᱵᱟᱲᱟ ᱤᱭᱟᱹ ᱵᱟᱲᱟᱭᱮᱫᱼᱟ, ᱟᱫᱚ ᱜᱤᱫᱽᱨᱟᱹ ᱠᱚ, ᱜᱤᱫᱽᱨᱟᱹ ᱠᱚ ᱚᱞᱚᱜ ᱠᱟᱱᱟ? ᱚᱞᱚᱜ ᱠᱟᱱᱟ ᱠᱚ ᱜᱤᱫᱽᱨᱟᱹ ᱠᱚ᱾ ᱚᱥᱩᱵᱤᱫᱷᱟ ᱠᱟᱱᱟ᱾ ᱟᱨ ᱜᱤᱫᱽᱨᱟᱹ ᱫᱚ ᱚᱠᱟᱭᱮᱱᱟ ᱟᱨ ᱢᱤᱫᱴᱟᱝ? ᱩᱱᱤ ᱫᱚ ᱢᱟᱲᱟᱝ ᱮ ᱚᱞᱚᱜ ᱠᱟᱱ ᱛᱟᱦᱮᱸᱫ, ᱢᱮᱴᱨᱤᱠ ᱯᱚᱨᱤᱠᱠᱷᱟ ᱮᱢ ᱯᱚᱨᱮ ᱛᱟᱨ ᱢᱟᱱᱮ ᱯᱩᱭᱥᱟᱹ ᱠᱚ ᱵᱟᱞᱮ ᱮᱢ ᱫᱟᱲᱮᱭᱟᱜ ᱞᱮᱠᱷᱟᱱ ᱮᱰᱢᱤᱥᱚᱱ ᱤᱭᱟᱹ ᱵᱟᱠᱷᱨᱟ ᱩᱱᱤ ᱵᱟᱡᱟᱨ ᱱᱟᱞᱦᱟᱭ ᱩᱴᱷᱟᱹᱣ ᱟᱠᱟᱱᱟ᱾ ᱩᱱᱤ ᱦᱚᱸ᱾ ᱟᱨ ᱦᱩᱰᱤᱧ ᱠᱤᱱ ᱦᱚᱸ ᱚᱱᱮ ᱚᱞᱚᱜ ᱠᱟᱱ ᱛᱟᱦᱮᱸᱫ ᱠᱤᱱ, ᱱᱮᱥ ᱱᱟᱦᱟᱜ ᱢᱮᱴᱨᱤᱠ ᱯᱚᱨᱤᱠᱠᱷᱟ ᱠᱤᱱ ᱮᱢ ᱟᱠᱟᱫᱼᱟ᱾ ᱩᱱᱠᱤᱱ ᱦᱟᱸᱜ ᱦᱟᱯᱮᱱ ᱫᱟᱲᱮᱭᱟᱠᱤᱱᱟ ᱪᱮ ᱵᱟᱝ ᱱᱮᱥ ᱱᱟᱦᱟᱜ ᱮᱰᱢᱤᱥᱚᱱ ᱤᱭᱟᱹ ᱠᱚ᱾ ᱵᱟᱹᱦᱩᱭ ᱱᱟᱞᱦᱟ ᱠᱟᱱᱟ᱾ ᱦᱳᱭ᱾ ᱚᱱᱟ ᱛᱮᱯᱮ ᱟᱹᱥᱩᱞᱚᱜ ᱠᱟᱱᱟ᱾ ᱤᱱᱟᱹ ᱛᱮᱜᱮ ᱱᱟᱦᱟᱜ ᱟᱫᱚ ᱪᱟᱥ ᱵᱟᱲᱟ ᱢᱤᱫ ᱵᱟᱨ ᱠᱮᱫᱟ ᱟᱨ ᱱᱟᱞᱦᱟ ᱵᱟᱲᱟᱭᱮᱫᱼᱟ, ᱤᱱᱟᱹ ᱠᱚᱛᱮ ᱪᱟᱞᱟᱜ ᱠᱟᱱᱟᱞᱮ ᱟᱫᱚ᱾ ᱟᱪᱪᱷᱟ, ᱥᱚᱨᱠᱟᱨ ᱪᱮᱫ ᱵᱤᱱ ᱢᱮᱛᱟᱭᱟ, ᱪᱮᱫ ᱥᱩᱵᱤᱫᱷᱟ ᱟᱵᱤᱱ ᱠᱟᱱᱟ? ᱟᱫᱚ ᱥᱚᱨᱠᱟᱨ ᱫᱚ ᱪᱮᱫ ᱱᱟᱦᱟᱜ, ᱤᱱᱟᱹ ᱚᱲᱟᱜ ᱠᱚ ᱤᱱᱟᱹ ᱵᱷᱚᱛᱟ ᱜᱮ ᱱᱮᱛᱟᱨ ᱢᱟ ᱥᱚᱨᱠᱟᱨ ᱮ ᱮᱢᱚᱜ ᱠᱟᱱ ᱚᱸᱰᱮ ᱠᱷᱚᱱᱟᱜ ᱤᱱᱟᱹ ᱪᱟᱣᱞᱮ ᱠᱚ ᱮᱢ ᱵᱟᱲᱟ ᱟᱵᱚᱱ ᱠᱟᱱᱟ, ᱤᱱᱟᱹ ᱠᱚᱛᱮ ᱵᱚ ᱪᱟᱞᱟᱣ ᱵᱟᱲᱟᱜ ᱠᱟᱱᱟ᱾ ᱟᱫᱚ ᱚᱲᱟᱜ ᱠᱚ ᱤᱭᱟᱹ ᱠᱚᱜᱮ ᱵᱷᱚᱛᱟ ᱜᱮ ᱤᱱᱟᱹᱜᱮ᱾ ᱚᱲᱟᱜ ᱦᱚᱸ ᱵᱟᱹᱱᱩᱜ ᱛᱟᱵᱤᱱᱟ? ᱦᱮᱸ? ᱚᱲᱟᱜ ᱦᱚᱸ ᱵᱟᱹᱱᱩᱜ? ᱚᱲᱟᱜ ᱢᱟ ᱚᱱᱠᱟ ᱢᱟ ᱛᱚ ᱢᱟ ᱵᱚᱭᱦᱟ ᱞᱮ ᱦᱟᱹᱴᱤᱧ ᱟᱠᱟᱫᱼᱟ᱾ ᱵᱷᱮᱜᱟᱨ ᱟᱠᱟᱫ ᱵᱤᱱᱟ? ᱵᱷᱮᱜᱟᱨ ᱟᱠᱟᱱᱟᱞᱮ᱾ ᱟᱞᱮᱭᱟᱜ ᱚᱲᱟᱜ ᱨᱮ ᱢᱮᱱᱟᱜ ᱞᱮ, ᱦᱟᱸᱰᱮ ᱟᱞᱮ ᱢᱟ ᱨᱟᱹᱯᱩᱫ ᱪᱟᱵᱟ ᱟᱠᱟᱱᱟ᱾ ᱟᱨ ᱪᱮᱫ ᱠᱚᱵᱤᱱ ᱞᱟᱹᱭᱟ? ᱞᱟᱹᱭ ᱫᱚ ᱱᱟᱦᱟᱜ ᱪᱮᱫ ᱠᱚ ᱵᱟᱝ, ᱤᱱᱟᱹ ᱜᱮ ᱱᱟᱦᱟᱜ ᱱᱤᱛᱚᱜ ᱢᱟ ᱧᱟᱢᱚᱜ ᱠᱟᱱ ᱥᱚᱨᱠᱟᱨ ᱯᱟᱦᱴᱟ ᱠᱷᱚᱱ ᱢᱟ᱾ ᱚᱲᱟᱜ ᱠᱚ ᱤᱭᱟᱹ ᱠᱚ ᱵᱷᱟᱛᱟ ᱜᱮ ᱱᱟᱦᱟᱜ᱾ ᱟᱹᱰᱤ ᱫᱷᱟᱣ ᱵᱤᱱ ᱯᱚᱠᱟᱣ ᱵᱟᱲᱟ ᱠᱮᱜᱼᱟ, ᱵᱟᱝ ᱦᱩᱭ ᱞᱮᱱᱟ? ᱵᱟᱝᱟ, ᱢᱟᱲᱟᱝ ᱮ ᱛᱟᱦᱮᱸ ᱠᱟᱱ, ᱩᱱᱤ ᱥᱚᱯᱚᱱ ᱞᱤᱧ ᱢᱮᱱ ᱵᱟᱲᱟᱣᱟᱫ ᱛᱟᱦᱮᱸᱫ, ᱯᱚᱠᱟᱣ ᱫᱚ ᱚᱱᱠᱟ ᱫᱚ ᱵᱟᱹᱞᱤᱧ ᱯᱚᱠᱟᱣ ᱜᱚᱫ ᱟᱠᱟᱫ ᱫᱚ, ᱵᱟᱹᱞᱤᱧ ᱯᱚᱠᱟᱣ ᱞᱟᱜᱼᱟ᱾ ᱟᱹᱞᱤᱧ ᱢᱟ ᱱᱚᱜᱼᱚ ᱱᱚᱝᱠᱟ ᱱᱩᱭ ᱛᱟᱹᱞᱤᱧ ᱠᱷᱟᱹᱵᱽᱨᱟᱹᱣ ᱮᱱᱟ, ᱱᱚᱣᱟ 10-12 ᱵᱚᱪᱷᱚᱨ, ᱱᱮᱥ ᱫᱚ 15 ᱵᱚᱪᱷᱚᱨ ᱦᱩᱭᱩᱜ ᱠᱟᱱᱟ᱾ ᱟᱹᱰᱤ ᱫᱤᱱ ᱠᱷᱚᱱᱮ ᱠᱷᱟᱹᱵᱽᱨᱟᱹᱣ ᱮᱱᱟ, ᱜᱤᱫᱽᱨᱟᱹ ᱠᱟᱹᱴᱤᱡ ᱠᱟᱹᱴᱤᱡ ᱠᱷᱚᱱᱟᱜ᱾ ᱜᱤᱫᱽᱨᱟᱹ ᱠᱚ ᱱᱚᱜᱼᱚᱭ ᱞᱤᱧ ᱦᱟᱨᱟ ᱵᱩᱨᱩ ᱠᱮᱫ ᱠᱚᱣᱟ ᱱᱟᱞᱦᱟ ᱛᱩᱢᱟᱹᱞ ᱠᱟᱛᱮᱫ ᱜᱮ, ᱥᱟᱠᱟᱢ ᱠᱚ, ᱛᱟᱨᱚᱵ ᱠᱚ, ᱥᱟᱨᱡᱚᱢ ᱠᱚ ᱦᱟᱞᱟᱝ ᱵᱟᱲᱟ ᱠᱟᱛᱮᱫ ᱡᱟᱦᱟᱸ ᱜᱮ ᱱᱟᱞᱦᱟ ᱛᱩᱢᱟᱹᱞ ᱠᱟᱛᱮᱫ ᱤᱧ ᱦᱟᱨᱟ ᱠᱮᱫ ᱠᱚᱣᱟ᱾ ᱟᱨ ᱱᱤᱛᱚᱝ ᱫᱚ ᱪᱮᱫ ᱦᱚᱸ ᱵᱟᱞᱮ ᱧᱟᱢᱮᱫ, ᱵᱷᱟᱛᱟ ᱦᱚᱸ ᱵᱟᱝ, ᱚᱲᱟᱜ ᱦᱚᱸ ᱵᱟᱝ, ᱚᱲᱟᱜ ᱦᱚᱸ ᱛᱟᱞᱮ ᱵᱟᱹᱱᱩᱜ ᱟᱱᱟ᱾ ᱦᱟᱸᱰᱮ ᱞᱮ ᱛᱟᱦᱮᱸ ᱠᱟᱱᱟ, ᱨᱟᱹᱯᱩᱫ ᱨᱟᱹᱯᱩᱫ ᱚᱲᱟᱜ ᱨᱮᱞᱮ ᱛᱟᱦᱮᱸ ᱠᱟᱱᱟ, ᱚᱸᱰᱮ ᱠᱷᱚᱱ ᱞᱮ ᱦᱮᱡ ᱮᱱᱟ, ᱮᱴᱟᱜ ᱦᱚᱲᱟᱜ ᱚᱲᱟᱜ ᱨᱮ ᱢᱮᱱᱟᱜ ᱞᱮᱭᱟ᱾ ᱱᱚᱰᱮ ᱵᱚᱭᱦᱟ ᱞᱮ ᱦᱟᱹᱴᱤᱧ ᱟᱠᱟᱱᱟ, ᱱᱩᱭ ᱴᱷᱮᱱ ᱱᱤᱛᱚᱝ ᱫᱚᱞᱮ ᱦᱮᱡ ᱡᱟᱞᱟᱫ ᱟᱠᱟᱱᱟ᱾ ᱟᱨ ᱱᱚᱰᱮ ᱦᱚᱸ ᱩᱱᱟᱹᱜ ᱫᱚ ᱵᱟᱠᱚ ᱛᱟᱦᱮᱸ ᱦᱚᱪᱚ ᱟᱞᱮ ᱫᱚ, ᱜᱤᱫᱽᱨᱟᱹ ᱠᱚ ᱢᱟᱨᱟᱝ ᱮᱱ ᱫᱚ᱾ ᱟᱪᱪᱷᱟ, ᱚᱲᱟᱜ ᱫᱚ ᱵᱟᱹᱱᱩᱜ ᱟᱱᱟ ᱥᱚᱨᱠᱟᱨ ᱠᱷᱚᱱ? ᱥᱚᱨᱠᱟᱨᱟᱜ ᱫᱚ ᱢᱤᱫᱴᱟᱝ ᱦᱚᱸ ᱵᱟᱹᱱᱩᱜᱼᱟ᱾ ᱟᱫᱚ ᱵᱷᱟᱛᱟ ᱠᱚ ᱤᱭᱟᱹ ᱠᱚ ᱵᱟᱞᱮ ᱧᱟᱢ ᱟᱠᱟᱫ, ᱢᱟᱲᱟᱝ ᱥᱚᱨᱯᱚᱧᱪ ᱤᱧ ᱞᱟᱹᱭ ᱵᱟᱲᱟ ᱟᱫᱮ ᱛᱟᱦᱮᱸᱫ, ᱩᱱ ᱡᱚᱠᱷᱚᱱ ᱦᱚᱸ ᱪᱮᱫ ᱦᱚᱸ ᱵᱟᱠᱚ ᱠᱚᱨᱟᱣ ᱟᱞᱮ᱾ ᱚᱠᱚᱭ ᱥᱚᱨᱯᱚᱧᱪ ᱵᱤᱱ ᱞᱟᱹᱭ ᱟᱫᱮ ᱛᱟᱦᱮᱸᱫ? ᱢᱟᱲᱟᱝ ᱮ ᱛᱟᱦᱮᱸ ᱠᱟᱱ ᱫᱚ᱾ ᱩᱱᱤ ᱥᱚᱨᱯᱚᱧᱪ ᱤᱧ ᱞᱟᱹᱭ ᱟᱫᱮ ᱛᱟᱦᱮᱸᱫ᱾ ᱱᱤᱭᱟᱹ ᱫᱷᱟᱣ ᱦᱚᱸ ᱥᱚᱨᱯᱚᱧᱪ ᱦᱮᱡ ᱞᱮᱱᱛᱮ ᱯᱷᱳᱴᱳ ᱵᱟᱲᱟ ᱤᱫᱤ ᱠᱮᱫᱮᱭᱟᱭ, ᱤᱱᱟᱹ ᱵᱷᱟᱛᱟ ᱦᱚᱸ ᱵᱟᱝ, ᱚᱲᱟᱜ ᱦᱚᱸ ᱵᱟᱝ, ᱪᱮᱫ ᱦᱚᱸ ᱵᱟᱭ ᱮᱢᱟ ᱞᱤᱧ ᱠᱟᱱᱟ᱾ ᱦᱮᱸ, ᱱᱤᱛᱚᱜ ᱫᱚ ᱟᱹᱵᱤᱱ ᱜᱮᱵᱤᱱ ᱱᱟᱞᱦᱟ ᱠᱟᱱᱟ? ᱱᱟᱞᱦᱟ ᱛᱩᱢᱟᱹᱞ ᱠᱟᱛᱮ ᱛᱚ ᱜᱤᱫᱽᱨᱟᱹ ᱠᱚᱠᱚ ᱚᱞ ᱯᱟᱲᱦᱟᱜ ᱠᱟᱱᱟ, ᱟᱨ ᱪᱮᱫ ᱛᱤᱧ ᱱᱤᱛᱚᱜ ᱤᱧ ᱚᱞ ᱯᱟᱲᱦᱟᱣ ᱦᱚᱪᱚ ᱠᱚᱣᱟ ᱜᱤᱫᱽᱨᱟᱹ ᱯᱤᱫᱽᱨᱟᱹ? ᱱᱤᱛᱚᱜ ᱠᱤᱱ ᱨᱟᱠᱟᱵ ᱤᱫᱤᱭᱮᱱᱟ, ᱱᱟᱞᱦᱟ ᱛᱩᱢᱟᱹᱞ ᱦᱚᱸ ᱛᱤᱱᱟᱹᱜ ᱮᱢ ᱱᱟᱞᱦᱟᱭᱟ? ᱫᱤᱱ ᱦᱤᱞᱳᱜ ᱠᱟᱹᱢᱤ ᱠᱟᱛᱮ ᱞᱮ ᱡᱚᱢ᱾ ᱥᱤᱛᱩᱝ ᱫᱤᱱ ᱠᱟᱱᱟ᱾ ᱥᱤᱛᱩᱝ ᱫᱤᱱ ᱠᱟᱱᱟ᱾ ᱮᱱᱠᱷᱟᱱ ᱟᱯᱮ ᱚᱲᱟᱜ ᱫᱚ ᱨᱟᱹᱯᱩᱫ ᱪᱟᱵᱟ ᱟᱠᱟᱱᱟ? ᱨᱟᱹᱯᱩᱫ ᱪᱟᱵᱟ ᱟᱠᱟᱱᱟ᱾ ᱱᱤᱛᱚᱜ ᱫᱚ ᱮᱴᱟᱜ ᱦᱚᱲᱟᱜ ᱯᱤᱸᱰᱟᱹ ᱨᱮ ᱢᱮᱱᱟᱜ ᱮᱴᱟᱜ ᱚᱲᱟᱜ ᱨᱮ ᱢᱮᱱᱟᱜ ᱞᱮᱭᱟ᱾ ᱥᱚᱨᱠᱟᱨ ᱪᱮᱫ ᱠᱚ ᱵᱮᱵᱚᱥᱛᱷᱟ ᱟᱯᱮ ᱠᱷᱟᱱ ᱯᱮ ᱥᱩᱵᱤᱫᱷᱟ? ᱤᱱᱟᱹ ᱚᱲᱟᱜ ᱠᱚ ᱟᱨ ᱵᱷᱟᱛᱟ ᱠᱚ ᱟᱨ ᱜᱤᱫᱽᱨᱟᱹ ᱠᱚ ᱚᱞᱚᱜ ᱠᱟᱱᱟ, ᱤᱱᱟᱹ ᱠᱚ ᱵᱮᱵᱚᱥᱛᱷᱟ ᱟᱞᱮ ᱠᱷᱟᱱ ᱫᱚ ᱤᱱᱟᱹ ᱠᱚ ᱥᱩᱵᱤᱫᱷᱟᱜᱼᱟ᱾ ᱠᱷᱚᱨᱪᱚ ᱵᱟᱹᱧ ᱫᱟᱲᱮᱭᱟᱠᱚᱣᱟ ᱥᱮ ᱛᱤᱱᱟᱹᱜ ᱤᱧ ᱱᱟᱞᱦᱟ᱾ ᱟᱨ ᱟᱯᱱᱟᱨᱮᱢ ᱢᱩᱨᱠᱷᱩᱭᱮᱱᱟ ᱛᱮ ᱜᱤᱫᱽᱨᱟᱹ ᱦᱚᱸ ᱢᱩᱨᱠᱷᱩ ᱦᱚᱸ ᱵᱟᱢ ᱫᱚᱦᱚᱭᱮ ᱫᱚ᱾ ᱡᱚᱛᱚ ᱜᱤᱫᱽᱨᱟᱹ ᱜᱮᱵᱤᱱ ᱚᱞ ᱦᱚᱪᱚᱭᱮᱫ ᱠᱚᱣᱟ? ᱡᱚᱛᱚ ᱜᱤᱫᱽᱨᱟᱹ ᱜᱮ᱾ ᱢᱟᱨᱟᱝ ᱜᱮ ᱱᱟᱦᱟᱜ ᱱᱟᱞᱦᱟᱭ ᱪᱟᱞᱟᱣ ᱠᱟᱱᱟ᱾ ᱩᱱᱟᱹᱜ ᱯᱩᱭᱥᱟᱹ ᱵᱟᱝ ᱛᱮᱜᱮ᱾ ᱵᱟᱦᱨᱮ ᱫᱤᱥᱚᱢ᱾ ᱵᱟᱦᱨᱮ ᱫᱤᱥᱚᱢ, ᱚᱠᱟᱨᱮ ᱯᱩᱭᱥᱟᱹᱢ ᱧᱟᱢᱟ? ᱟᱪᱪᱷᱟ, ᱣᱟᱨᱰ ᱢᱮᱢᱵᱟᱨ ᱜᱚᱢᱠᱮ, ᱟᱹᱵᱤᱱᱟᱜ ᱟᱹᱛᱩ ᱨᱮ ᱫᱩᱜᱟᱹ ᱢᱩᱨᱢᱩ ᱱᱟᱦᱟᱜ ᱚᱥᱩᱵᱤᱫᱷᱟ ᱟᱠᱟᱱᱟ᱾ ᱣᱟᱨᱰ ᱢᱮᱢᱵᱟᱨ ᱦᱤᱥᱟᱹᱵ ᱛᱮ ᱪᱮᱫ ᱠᱚᱵᱤᱱ ᱵᱮᱵᱚᱥᱛᱷᱟ ᱟᱭ ᱠᱟᱱᱟ ᱪᱮ ᱵᱟᱝᱟ, ᱞᱟᱹᱭ ᱵᱤᱱ? ᱵᱟᱝᱟ, ᱟᱹᱰᱤ ᱜᱟᱱ ᱜᱮ ᱱᱟᱦᱟᱜ ᱦᱟᱯᱮ ᱟᱹᱞᱤᱧ ᱱᱚᱜᱼᱚᱭ ᱞᱤᱧ ᱪᱷᱩᱴᱟᱹᱣ ᱟᱠᱟᱱᱟ᱾ ᱱᱚᱜᱼᱚᱭ ᱟᱹᱞᱤᱧ ᱞᱤᱧ ᱤᱭᱟᱹ ᱟᱠᱟᱱᱟ ᱱᱟᱦᱟᱜ, 18 ᱢᱟᱥ ᱯᱟᱠᱷᱟ ᱯᱟᱹᱠᱷᱤ ᱞᱤᱧ ᱦᱮᱡ ᱟᱠᱟᱱᱟ᱾ ᱤᱱᱟᱹ ᱵᱷᱤᱛᱨᱤ ᱨᱮ ᱱᱟᱦᱟᱜ ᱞᱤᱧ ᱠᱚᱨᱟᱣ ᱪᱮᱥᱴᱟ ᱞᱤᱧ ᱪᱟᱹᱞᱩ ᱟᱠᱟᱫ ᱜᱮᱭᱟ᱾ 15 ᱵᱚᱨᱥᱚ ᱦᱩᱭᱮᱱᱟ᱾ ᱦᱚᱸ᱾ ᱪᱮᱫ ᱵᱟᱯᱮ ᱵᱟᱰᱟᱭ ᱛᱟᱦᱮᱸᱫ ᱟᱹᱛᱩ ᱫᱤᱥᱚᱢ ᱨᱮᱱ ᱥᱚᱨᱯᱚᱧᱪ ᱠᱚ, ᱣᱟᱨᱰ ᱢᱮᱢᱵᱟᱨ ᱠᱚ ᱱᱩᱭᱟᱜ ᱜᱷᱚᱴᱚᱱᱟ? ᱵᱟᱝᱟ, ᱵᱟᱰᱟᱭ ᱜᱮᱭᱟᱞᱮ, ᱯᱟᱠᱷᱟ ᱯᱟᱹᱠᱷᱤ ᱦᱚᱸ ᱟᱹᱰᱤ ᱫᱤᱱ ᱜᱮ ᱦᱩᱭᱮᱱᱟ, 15 ᱵᱚᱨᱥᱚ ᱯᱟᱠᱷᱟ ᱯᱟᱹᱠᱷᱤ ᱫᱚ ᱦᱩᱭᱮᱱᱟ᱾ ᱟᱫᱚ ᱩᱱ ᱠᱷᱚᱱ ᱦᱚᱸ ᱟᱹᱠᱤᱱ ᱦᱚᱸᱠᱤᱱ ᱞᱟᱹᱭ ᱵᱟᱲᱟ ᱫᱚᱠᱤᱱ ᱞᱟᱹᱭ ᱵᱟᱲᱟ ᱟᱠᱚ ᱠᱟᱱ ᱜᱮᱭᱟ ᱱᱟᱦᱟᱜ᱾ ᱟᱡᱤᱡ ᱵᱟᱹᱦᱩᱭ ᱢᱮᱱᱮᱫ ᱛᱟᱦᱮᱸᱫ, "ᱤᱧᱟᱹᱜ ᱚᱲᱟᱜ ᱫᱚ ᱨᱟᱹᱯᱩᱫ ᱪᱟᱵᱟ ᱟᱠᱟᱱᱟ, ᱮᱴᱟᱜ ᱚᱲᱟᱜ ᱨᱮ ᱢᱤᱱᱟᱹᱧᱟ", ᱱᱚᱣᱟ ᱫᱚ ᱥᱚᱛᱚ ᱠᱟᱛᱷᱟ? ᱦᱳᱭ, ᱱᱚᱣᱟ ᱫᱚ ᱥᱚᱛᱚ ᱠᱟᱛᱷᱟ ᱜᱮ᱾ ᱟᱹᱠᱤᱱ ᱫᱚ ᱦᱟᱱᱟ ᱤᱭᱟᱹ ᱥᱮᱫ ᱨᱮᱠᱤᱱ ᱚᱲᱟᱜ ᱟᱠᱟᱱᱟ᱾ ᱚᱲᱟᱜ ᱨᱟᱹᱯᱩᱫ ᱪᱟᱵᱟ ᱟᱠᱟᱱᱟ᱾ ᱨᱟᱹᱯᱩᱫ ᱪᱟᱵᱟ ᱟᱠᱟᱱᱟ᱾ ᱟᱯᱮ ᱣᱟᱨᱰ ᱢᱮᱢᱵᱟᱨ ᱦᱤᱥᱟᱹᱵ ᱛᱮ ᱪᱮᱫ ᱠᱚᱵᱤᱱ ᱥᱩᱵᱤᱫᱷᱟᱭ ᱠᱷᱟᱱ ᱱᱟᱯᱟᱭᱚᱜᱼᱟ ᱜᱚᱢᱠᱮ? ᱟᱫᱚ ᱱᱟᱦᱟᱜ ᱤᱧ ᱴᱷᱮᱱ ᱠᱚ ᱡᱟᱦᱟᱸ ᱠᱚ ᱢᱮᱱᱮᱫᱼᱟ ᱠᱚ, ᱵᱟᱝᱟ ᱱᱚᱝᱠᱟ ᱱᱚᱝᱠᱟ, ᱦᱳᱭ ᱛᱚᱵᱮ ᱟᱫᱚ ᱤᱧ ᱪᱷᱩᱴᱟᱹᱣ ᱟᱠᱟᱱᱟ ᱱᱟᱦᱟᱜ᱾ ᱤᱧ ᱢᱟ ᱱᱤᱛᱚᱜ 18 ᱢᱟᱥ ᱜᱟᱱᱤᱧ ᱦᱩᱭᱮᱱᱟ᱾ ᱛᱟᱨᱯᱚᱨᱮᱧ ᱪᱷᱩᱴᱟᱹᱣ ᱟᱠᱟᱱᱟ, ᱫᱟᱹᱲ ᱵᱟᱲᱟᱭᱮᱫ ᱜᱮ ᱱᱟᱦᱟᱜ᱾ ᱣᱟᱨᱰ ᱢᱮᱢᱵᱟᱨ ᱦᱤᱥᱟᱹᱵ ᱛᱮ ᱤᱧ ᱱᱚᱣᱟ ᱚᱲᱟᱜ ᱠᱚ ᱱᱟᱦᱟᱜ ᱤᱧ ᱵᱮᱵᱚᱥᱛᱷᱟ ᱟᱠᱚ ᱠᱟᱱᱟ, ᱛᱟᱨᱯᱚᱨᱮ ᱵᱷᱚᱛᱟ ᱠᱚ ᱱᱟᱦᱟᱜ ᱤᱧ ᱧᱟᱢ ᱦᱚᱪᱚ ᱠᱚᱣᱟ, ᱡᱮᱢᱛᱤ ᱚᱱᱠᱟᱧ ᱵᱩᱫᱷᱤ ᱪᱟᱹᱞᱩ ᱟᱠᱟᱫ ᱟᱹᱧ᱾ ᱟᱨ ᱱᱚᱜᱼᱚᱭ ᱱᱟᱦᱟᱜ ᱱᱚᱜᱼᱚᱭ ᱤᱭᱟᱹ ᱞᱟᱹᱜᱤᱫ ᱠᱚᱦᱚᱸ ᱤᱧ ᱪᱟᱞᱟᱣ ᱠᱟᱛᱮ ᱥᱚᱛᱚᱱᱛᱨᱚ ᱱᱩᱭ ᱢᱮᱰᱤᱠᱮᱞ ᱩᱱᱤ ᱰᱟᱠᱛᱚᱨ ᱴᱷᱮᱱ ᱤᱫᱤ ᱠᱟᱛᱮ ᱩᱱᱤ ᱢᱟᱱᱮ ᱤᱭᱟᱹ ᱵᱟᱲᱟ ᱠᱟᱛᱮ ᱱᱟᱦᱟᱜ ᱟᱹᱜᱩ ᱟᱠᱟᱫ ᱟᱹᱧ ᱥᱟᱨᱴᱤᱯᱷᱤᱠᱮᱴ ᱠᱚᱫᱚ᱾ ᱟᱨ ᱱᱚᱜᱼᱚᱭ ᱤᱧ ᱪᱷᱩᱴᱟᱹᱣ ᱟᱠᱟᱱᱟ, ᱛᱤᱱᱟᱹᱜ ᱵᱷᱳᱨᱤᱧ ᱥᱚᱢᱵᱷᱚᱵ ᱫᱟᱲᱮᱭᱟᱜᱼᱟ, ᱪᱷᱩᱴᱟᱹᱣ ᱟᱠᱟᱱᱟ᱾ ᱡᱚᱦᱟᱨ ᱫᱤᱥᱚᱢ ᱯᱮᱲᱟ, ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱚᱱᱟ ᱡᱟᱭᱜᱟ᱾ ᱩᱱᱠᱤᱱ ᱫᱩᱜᱟᱹ ᱢᱩᱨᱢᱩ ᱛᱤᱠᱤᱱ ᱛᱮᱦᱮᱧ ᱠᱷᱚᱱ 15 ᱥᱮᱨᱢᱟ ᱦᱩᱭᱮᱱᱟ, ᱟᱹᱠᱤᱱᱟᱜ ᱚᱲᱟᱜ ᱵᱟᱹᱱᱩᱜᱼᱟ, ᱟᱹᱠᱤᱱ ᱵᱷᱚᱛᱟ ᱵᱟᱹᱠᱤᱱ ᱧᱟᱢᱮᱜᱼᱟ᱾ ᱛᱮᱦᱮᱧ ᱫᱷᱟᱹᱵᱤᱡ ᱯᱚᱧᱪᱟᱭᱮᱛ ᱟᱹᱰᱤ ᱢᱟᱨᱟᱝ ᱢᱟᱨᱟᱝ ᱱᱮᱛᱟ ᱴᱷᱮᱱ ᱛᱮᱦᱮᱧ ᱫᱟᱹᱲ ᱫᱟᱹᱲ ᱛᱮᱠᱤᱱ ᱫᱟᱹᱲ ᱵᱷᱟᱜᱟᱣ ᱪᱟᱵᱟᱭᱮᱱᱟ᱾ ᱫᱩᱠ ᱫᱚ ᱱᱚᱣᱟ ᱠᱟᱱᱟ, ᱟᱹᱠᱤᱱᱤᱡ ᱮᱨᱟ ᱥᱤᱧ ᱧᱤᱫᱟᱹ ᱱᱟᱞᱦᱟ ᱠᱟᱛᱮ ᱯᱮ ᱯᱮᱭᱟ ᱜᱤᱫᱽᱨᱟᱹ ᱠᱤᱱ ᱚᱞ ᱯᱟᱲᱦᱟᱣ ᱦᱚᱪᱚᱭᱮᱫ ᱠᱤᱱᱟ᱾ ᱱᱚᱣᱟ ᱠᱷᱚᱱ ᱫᱩᱠ ᱠᱟᱛᱷᱟ᱾ ᱢᱮᱱᱠᱷᱟᱱ ᱛᱮᱦᱮᱧ ᱥᱚᱨᱠᱟᱨᱮ ᱢᱮᱱᱮᱫ ᱛᱟᱦᱮᱸᱫ, ᱨᱮᱸᱜᱮᱡ ᱚᱲᱟᱜ, ᱨᱮᱸᱜᱮᱡ ᱦᱚᱲ ᱵᱟᱠᱷᱨᱟ ᱚᱲᱟᱜ ᱫᱩᱣᱟᱹᱨ ᱟᱨ ᱜᱩᱨᱤᱵ ᱫᱩᱠᱷᱤ ᱵᱟᱠᱷᱨᱟ ᱵᱷᱚᱛᱟ᱾ ᱢᱮᱱᱠᱷᱟᱱ ᱱᱚᱰᱮ ᱧᱮᱞ ᱟᱠᱟᱱᱟ, ᱱᱚᱣᱟ ᱥᱚᱨᱚᱛ ᱯᱚᱧᱪᱟᱭᱮᱛ ᱨᱮ ᱧᱮᱞ ᱮᱱᱟ, ᱱᱩᱠᱤᱱ ᱫᱚ ᱛᱮᱦᱮᱧ ᱵᱷᱳᱨ ᱠᱚ ᱰᱷᱤᱞᱟᱹᱣ ᱟᱠᱟᱫ ᱠᱤᱱᱟ ᱟᱨ ᱫᱟᱱᱫᱷᱟ ᱛᱤᱠᱤᱱ ᱨᱮᱜᱮ ᱢᱮᱱᱟᱜ ᱠᱤᱱᱟ᱾ ᱱᱚᱣᱟ ᱠᱷᱚᱱ ᱫᱩᱠ ᱠᱟᱛᱷᱟ ᱟᱯᱮ ᱯᱮ ᱵᱤᱪᱟᱹᱨᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱨᱮᱱᱟᱜ ᱫᱷᱚᱵᱟᱰᱤ ᱟᱛᱩ ᱴᱚᱴᱷᱟ ᱨᱮ ᱵᱮᱟᱭᱤᱱᱤ ᱵᱷᱟᱵᱽᱛᱮ ᱦᱳᱴᱮᱞ ᱥᱟᱶᱛᱮ ᱨᱮᱥᱴᱩᱨᱮᱱᱴ ᱠᱚ ᱛᱮᱭᱟᱨ ᱟᱠᱟᱫᱟ᱾ ᱟᱨ ᱚᱱᱟ ᱵᱤᱨᱩᱫᱷ ᱠᱟᱛᱮᱫ ᱜᱮ ᱛᱮᱦᱮᱧ ᱠᱷᱟᱛᱲᱟ ᱵᱞᱚᱠ ᱜᱳᱲᱟᱵᱟᱲᱤ ᱜᱨᱟᱢ ᱯᱚᱧᱪᱟᱭᱮᱛ ᱚᱯᱷᱤᱥ ᱨᱮ ᱟᱹᱫᱤᱵᱟᱹᱥᱤ ᱠᱚ ᱟᱠᱚᱣᱟᱜ ᱨᱟᱸᱜᱟᱣᱱᱟ ᱠᱚ ᱩᱫᱩᱜ ᱥᱚᱫᱚᱨ ᱠᱮᱫᱟ, ᱡᱟᱛᱮ ᱩᱥᱟᱹᱨᱟ ᱥᱟᱺᱦᱤᱡ ᱚᱱᱟ ᱵᱮᱟᱭᱤᱱᱤ ᱠᱟᱹᱢᱤᱦᱚᱨᱟ ᱦᱟᱹᱯᱤᱫᱚᱜ ᱢᱟ ᱢᱮᱱᱛᱮ᱾ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱵᱤᱨ ᱵᱩᱨᱩ ᱠᱚᱨᱮ ᱜᱮ ᱜᱤᱨᱟᱵᱟᱥ ᱠᱟᱛᱮ ᱢᱮᱱᱟᱜ ᱟᱠᱟᱫ ᱠᱚᱣᱟ, ᱪᱮᱫᱟᱜ ᱥᱮ ᱵᱤᱨ ᱵᱩᱨᱩ ᱨᱮᱱᱟᱜ ᱥᱟᱪᱟᱨᱦᱮᱫ ᱫᱚ ᱟᱹᱰᱤ ᱱᱟᱯᱟᱭ ᱜᱮᱭᱟ, ᱢᱮᱱᱫᱚ ᱥᱟᱦᱟᱨ ᱵᱟᱡᱟᱨ ᱠᱷᱚᱱ ᱟᱹᱰᱤ ᱱᱟᱯᱟᱭᱟ᱾ ᱚᱱᱟ ᱠᱷᱟᱹᱛᱤᱨ ᱜᱮ ᱦᱟᱱᱟ ᱥᱮᱫᱟᱭ ᱦᱟᱯᱲᱟᱢ ᱠᱷᱚᱱ ᱜᱮ ᱟᱹᱫᱤᱵᱟᱹᱥᱤ ᱠᱚᱫᱚ ᱡᱟᱹᱥᱛᱤ ᱠᱟᱭ ᱛᱮᱠᱚ ᱧᱮᱞ ᱧᱟᱢᱚᱜᱼᱟ ᱵᱤᱨ ᱵᱩᱨᱩ ᱡᱟᱯᱟᱜ ᱠᱚᱨᱮ ᱜᱮ ᱜᱤᱨᱟᱵᱟᱥ ᱠᱟᱛᱮ ᱢᱮᱱᱟᱜ ᱟᱠᱟᱫ ᱠᱚᱣᱟ᱾ ᱟᱨ ᱚᱱᱠᱟ ᱞᱮᱠᱟ ᱜᱮ ᱢᱤᱫ ᱦᱟᱦᱟᱲᱟᱜ ᱪᱤᱛᱟᱹᱨ ᱡᱷᱟᱞᱠᱟᱣ ᱨᱟᱠᱟᱵ ᱮᱱᱟ ᱵᱟᱸᱠᱩᱲᱟ ᱡᱮᱞᱟ ᱠᱷᱟᱛᱲᱟ ᱵᱞᱚᱠ ᱜᱳᱲᱟᱵᱟᱲᱤ ᱡᱤᱯᱤ ᱨᱮᱱᱟᱜ ᱫᱷᱚᱵᱟᱲᱤ ᱟᱹᱛᱩ ᱴᱚᱴᱷᱟ ᱨᱮ, ᱡᱟᱦᱟᱸ ᱨᱮ ᱚᱱᱟ ᱴᱷᱟᱶ ᱨᱮ ᱟᱭᱢᱟ ᱫᱤᱱ ᱠᱷᱚᱱ ᱜᱮ ᱟᱹᱫᱤᱵᱟᱹᱥᱤ ᱠᱚ ᱜᱤᱨᱟᱵᱟᱥ ᱠᱟᱛᱮ ᱠᱚ ᱛᱟᱦᱮᱸ ᱦᱤᱡᱩᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱴᱷᱟᱶ ᱨᱮ ᱠᱤᱪᱷᱩ ᱜᱟᱱ ᱵᱟᱭᱨᱤ ᱦᱳᱴᱮᱞ ᱥᱟᱶᱛᱮ ᱨᱮᱥᱴᱩᱨᱮᱱᱴ ᱚᱵᱳᱭᱫᱷᱚ ᱞᱮᱠᱟᱛᱮ ᱵᱮᱱᱟᱣ ᱨᱮᱱᱟᱜ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱟᱨ ᱚᱱᱟ ᱤᱫᱤ ᱠᱟᱛᱮ ᱯᱚᱞᱚᱢᱮᱱ 1 ᱱᱚᱵᱷᱮᱢᱵᱚᱨ 2021 ᱥᱟᱹᱦᱤᱛ ᱨᱮ ᱯᱚᱧᱪᱟᱭᱮᱛ ᱯᱨᱚᱫᱷᱟᱱ ᱞᱤᱠᱷᱤᱛᱚ ᱠᱚ ᱮᱢᱟᱫᱮ ᱛᱟᱦᱮᱸ ᱠᱟᱱᱟ ᱟᱹᱛᱩ ᱦᱚᱲ, ᱡᱟᱛᱮ ᱚᱱᱟ ᱵᱮᱟᱭᱤᱱᱤ ᱠᱟᱨᱵᱟᱨ ᱦᱟᱹᱯᱤᱫᱚᱜ ᱢᱟ ᱢᱮᱱᱛᱮ᱾ ᱢᱮᱱᱠᱷᱟᱱ ᱚᱱᱟ ᱠᱚ ᱮᱢ ᱠᱟᱛᱮ ᱨᱮᱦᱚᱸ ᱚᱱᱟ ᱴᱷᱟᱶ ᱨᱮᱱᱟᱜ ᱠᱟᱹᱢᱤ ᱦᱚᱨᱟ ᱫᱚ ᱜᱨᱟᱢ ᱯᱚᱧᱪᱟᱭᱮᱛ ᱯᱟᱦᱴᱟ ᱥᱮᱱ ᱠᱷᱚᱱ 16 ᱱᱚᱵᱷᱮᱢᱵᱚᱨ ᱦᱳᱴᱮᱞ ᱥᱟᱶᱛᱮ ᱨᱮᱥᱴᱩᱨᱮᱱᱴ ᱠᱚᱨᱛᱨᱤᱯᱚᱠᱠᱷᱚ NOC certificate ᱮᱢ ᱠᱟᱛᱮ ᱠᱟᱹᱢᱤ ᱦᱚᱨᱟ ᱮᱛᱚᱦᱚᱵ ᱟᱠᱟᱫᱼᱟ ᱢᱮᱱ ᱠᱟᱛᱮ ᱟᱹᱛᱩ ᱦᱚᱲ ᱥᱟᱶᱛᱮ ᱥᱚᱝᱜᱚᱴᱷᱚᱱ ᱠᱚᱣᱟᱜ ᱫᱟᱹᱵᱤ᱾ ᱫᱷᱚᱵᱟᱰᱤ ᱟᱛᱳ ᱨᱮᱱ ᱟᱵᱚ ᱥᱟᱱᱛᱟᱲ ᱦᱚᱲ ᱠᱚ ᱥᱟᱱᱟᱢ ᱠᱚ ᱟᱛᱮ, ᱥᱟᱱᱛᱟᱲ ᱥᱟᱶᱛᱮ ᱛᱟᱢᱟᱢ ᱟᱹᱫᱤᱵᱟᱹᱥᱤ ᱠᱚᱛᱮ ᱜᱨᱟᱢ ᱯᱚᱧᱪᱟᱭᱮᱛ ᱞᱮ ᱦᱮᱡ ᱟᱠᱟᱱᱟ ᱱᱚᱣᱟ ᱚᱡᱮ ᱛᱮ ᱡᱮ ᱱᱚᱣᱟ ᱢᱩᱠᱩᱴᱢᱩᱱᱤᱯᱩᱨ ᱯᱚᱨᱡᱚᱴᱚᱱ ᱠᱷᱮᱛᱨᱚ ᱨᱮᱱ ᱠᱤᱪᱷᱩ ᱵᱮᱵᱽᱥᱟᱭᱤ ᱠᱚ ᱚᱱᱟ ᱟᱛᱳ ᱵᱷᱤᱛᱤᱨ ᱨᱮ ᱢᱤᱫᱴᱟᱝ ᱦᱳᱴᱮᱞ ᱠᱚ ᱵᱮᱱᱟᱣ ᱮᱫᱟ, ᱞᱚᱡᱽ ᱠᱚ ᱵᱮᱱᱟᱣ ᱮᱫᱟ᱾ ᱛᱚ ᱱᱚᱣᱟ ᱤᱫᱤ ᱠᱟᱛᱮ ᱟᱛᱳ ᱦᱚᱲ ᱠᱚ ᱪᱮ ᱟᱠᱚ ᱚᱥᱩᱵᱤᱫᱷᱟ ᱠᱚ ᱵᱩᱡᱽ ᱟᱠᱟᱫᱟ, ᱟᱠᱚᱣᱟᱜ ᱯᱚᱨᱤᱵᱮᱥ ᱱᱚᱥᱴᱚᱜᱼᱟ, ᱱᱚᱣᱟ ᱠᱷᱟᱹᱛᱤᱨ 1 ᱱᱚᱵᱷᱮᱢᱵᱚᱨ 2021 ᱨᱮ ᱢᱤᱫᱴᱟᱝ ᱟᱵᱮᱫᱚᱱ ᱠᱚ ᱫᱚᱦᱚ ᱞᱮᱫᱟ ᱡᱮ ᱱᱚᱰᱮ ᱫᱚ ᱵᱟᱞᱮ ᱠᱚᱨᱟᱣ ᱦᱚᱪᱚᱣᱟᱜᱼᱟ᱾ ᱢᱮᱱᱠᱷᱟᱱ ᱚᱱᱟ ᱛᱟᱭᱚᱢ ᱦᱚᱸ ᱩᱱᱠᱩ ᱟᱛᱳ ᱦᱚᱲᱟᱜ ᱠᱟᱛᱷᱟ ᱨᱮ ᱠᱳᱱᱳ ᱜᱩᱨᱩᱛᱛᱚ ᱵᱟᱝ ᱮᱢ ᱠᱟᱛᱮ, ᱢᱚᱛᱟᱢᱚᱛ ᱚᱜᱨᱟᱡᱽᱡᱚ ᱠᱟᱛᱮ 16 ᱱᱚᱵᱷᱮᱢᱵᱚᱨ 21 ᱥᱟᱞ ᱨᱮᱱᱟᱜ ᱩᱱ ᱥᱚᱢᱚᱭ ᱱᱩᱭ ᱜᱨᱟᱢ ᱯᱚᱧᱪᱟᱭᱮᱛ ᱩᱱᱠᱩ NOC ᱮᱢᱟᱜ ᱠᱚᱣᱟ ᱵᱮᱵᱽᱥᱟᱭᱤ ᱠᱚ᱾ ᱱᱚᱣᱟ ᱪᱮᱫᱟᱜ ᱮ ᱮᱢᱟᱜ ᱠᱚᱣᱟᱭ, ᱪᱮᱫᱟᱜ ᱪᱷᱟᱲᱯᱚᱛᱨᱚᱭ ᱮᱢᱟᱜ ᱠᱚᱣᱟ ᱩᱱᱠᱩᱣᱟᱜ ᱢᱚᱛᱟᱢᱚᱛ ᱚᱜᱨᱟᱡᱽᱡᱚ ᱠᱟᱛᱮ, ᱱᱚᱣᱟ ᱠᱷᱟᱹᱛᱤᱨ ᱛᱮᱜᱮ ᱛᱮᱦᱮᱧ ᱱᱚᱰᱮ ᱟᱞᱮ ᱦᱮᱡ ᱞᱮᱱᱟᱞᱮ ᱮᱵᱚᱝ ᱥᱟᱱᱟᱢ ᱠᱚ ᱟᱞᱟᱯ ᱟᱞᱳᱪᱚᱱᱟ᱾ ᱱᱚᱣᱟ ᱩᱱᱠᱩ ᱯᱚᱧᱪᱟᱭᱮᱛ ᱠᱚ ᱞᱟᱹᱭ ᱠᱮᱫᱟ ᱡᱮ ᱟᱜᱟᱢᱤ 7 ᱫᱤᱱ ᱢᱚᱫᱽᱫᱷᱮ ᱛᱮ ᱟᱠᱚᱣᱟᱜ ᱰᱤᱥᱤᱥᱚᱱ ᱠᱚ ᱡᱟᱱᱟᱣ ᱦᱚᱪᱚᱜᱼᱟ᱾ ᱟᱞᱮᱭᱟᱜ ᱫᱟᱹᱵᱤ ᱫᱚ ᱱᱚᱣᱟ ᱠᱟᱱᱟ ᱡᱮ ᱡᱟᱦᱟᱸ ᱥᱤᱫᱽᱫᱷᱟᱱᱛᱚ ᱯᱮ ᱦᱟᱛᱟᱣ ᱠᱟᱫᱟ, ᱱᱳ ᱚᱵᱡᱮᱠᱥᱚᱱ ᱥᱟᱨᱴᱤᱯᱷᱤᱠᱮᱴ ᱩᱭᱤᱛᱷᱰᱨᱚᱭ ᱛᱟᱯᱮ, ᱪᱮᱫᱟᱜ ᱥᱮ ᱱᱩᱠᱩᱣᱟᱜ ᱢᱚᱛᱟᱢᱚᱛ ᱦᱟᱛᱟᱣ ᱵᱟᱝ ᱦᱩᱭ ᱠᱟᱱᱟ᱾ ᱵᱟᱰᱟᱭ ᱠᱟᱱᱟ ᱵᱟᱝᱢᱟ ᱱᱚᱣᱟ ᱚᱵᱳᱭᱫᱷᱚ ᱠᱟᱹᱢᱤ ᱦᱚᱨᱟ ᱩᱥᱟᱹᱨᱟ ᱥᱟᱺᱦᱤᱡ ᱦᱟᱹᱯᱤᱫᱚᱜ ᱢᱟ, ᱱᱚᱣᱟ ᱵᱟᱵᱚᱛ ᱛᱮ ᱜᱚᱱᱚᱴᱷᱚᱱ ᱯᱟᱦᱴᱟ ᱥᱮᱱ ᱠᱷᱚᱱ ᱟᱭᱢᱟ ᱫᱷᱟᱣ ᱫᱟᱹᱵᱤ ᱫᱟᱵᱟ ᱜᱮ ᱥᱟᱢᱟᱝ ᱠᱟᱱᱟ ᱠᱷᱟᱛᱲᱟ ᱵᱞᱚᱠ ᱜᱚᱲᱟᱵᱟᱲᱤ ᱡᱤᱯᱤ ᱨᱮ᱾ ᱢᱮᱱᱠᱷᱟᱱ ᱮᱱᱛᱮ ᱨᱮᱦᱚᱸ ᱯᱨᱚᱫᱷᱟᱱ ᱥᱮ ᱩᱯᱚᱯᱨᱚᱫᱷᱟᱱᱟᱜ ᱢᱮᱫ ᱞᱩᱛᱩᱨ ᱵᱟᱝᱛᱮ ᱱᱚᱣᱟ ᱵᱮᱟᱭᱤᱱᱤ ᱠᱟᱹᱢᱤ ᱦᱚᱨᱟ ᱫᱚ ᱞᱮᱛᱟᱲ ᱜᱮ ᱡᱟᱹᱨᱤ ᱢᱮᱱᱟᱜ ᱟᱠᱟᱫᱼᱟ᱾ ᱚᱱᱟ ᱵᱤᱨᱩᱫᱷ ᱠᱟᱛᱮ ᱜᱮ ᱛᱮᱦᱮᱧ ᱦᱚᱸ ᱟᱭᱢᱟ ᱟᱹᱫᱤᱵᱟᱹᱥᱤ ᱜᱚᱱᱚᱴᱷᱚᱱ ᱠᱚᱣᱟᱜ ᱠᱩᱨᱩᱢᱩᱴᱩ ᱛᱮ ᱜᱨᱟᱢ ᱯᱚᱧᱪᱟᱭᱮᱛ ᱯᱨᱚᱫᱷᱟᱱ ᱚᱯᱷᱤᱥ ᱨᱮ ᱛᱮᱦᱮᱧ ᱚᱯᱷᱤᱥ ᱠᱚ ᱜᱷᱮᱨᱟᱣ ᱟᱠᱟᱫᱼᱟ᱾ ᱟᱞᱮ ᱛᱤᱦᱤᱧ ᱡᱟᱦᱟᱸ ᱱᱚᱰᱮ ᱞᱮ ᱵᱟᱲᱟᱭ ᱦᱚᱪᱚ ᱠᱮᱫᱮᱭᱟ ᱯᱨᱚᱫᱷᱟᱱ, ᱮᱵᱚᱝ ᱚᱱᱟ ᱥᱟᱶᱛᱮ ᱡᱟᱦᱟᱸ ᱟᱫᱷᱤᱠᱟᱨᱤᱠ ᱠᱚ ᱟᱛᱳ ᱦᱚᱲᱟᱜ ᱡᱟᱦᱟᱸ ᱥᱚᱢᱚᱥᱥᱟ, ᱡᱮ ᱚᱱᱟ NOC ᱵᱟᱹᱛᱤᱞ ᱦᱩᱭᱩᱜᱼᱟ ᱮᱵᱚᱝ ᱚᱱᱟ ᱦᱳᱴᱮᱞ ᱦᱚᱸ ᱵᱟᱹᱛᱤᱞ ᱦᱩᱭᱩᱜᱼᱟ ᱚᱸᱰᱮ᱾ ᱚᱱᱟ ᱫᱚ ᱪᱮᱫ ᱦᱚᱸ ᱛᱤᱦᱤᱧ ᱡᱷᱚᱛᱚ ᱞᱮ ᱠᱩᱞᱤᱭᱮᱫ ᱠᱚᱣᱟ, ᱠᱳᱱᱳ ᱨᱚᱠᱚᱢᱟᱜ ᱟᱠᱚ ᱴᱷᱮᱱ ᱠᱳᱱᱳ ᱩᱛᱛᱚᱨ ᱵᱟᱹᱱᱩᱜᱼᱟ, ᱥᱩᱫᱩᱛᱛᱚᱨ ᱵᱟᱝ ᱠᱚ ᱮᱢ ᱫᱟᱲᱮᱭᱟᱜ ᱠᱟᱱᱟ᱾ ᱪᱮᱫᱟᱜ ᱦᱩᱭ ᱠᱟᱱᱟ, ᱪᱤᱠᱟᱹᱛᱮ NOC ᱦᱮᱡ ᱠᱟᱱᱟ, ᱪᱮᱫ ᱦᱚᱸ ᱵᱟᱝ ᱠᱚ ᱞᱟᱹᱭ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱛᱤᱦᱤᱧ ᱟᱞᱮ ᱢᱤᱫᱴᱟᱝ ᱫᱟᱹᱵᱤ ᱞᱮ ᱮᱢ ᱠᱮᱫᱟ ᱡᱮ ᱟᱜᱟᱢᱤ 7 ᱛᱟᱹᱨᱤᱠᱷ ᱢᱚᱫᱽᱫᱷᱮ, 7 ᱫᱤᱱ ᱢᱚᱫᱽᱫᱷᱮ ᱱᱚᱣᱟ ᱨᱮᱱᱟᱜ ᱥᱚᱢᱚᱥᱥᱟ ᱡᱮ ᱦᱩᱭ ᱠᱟᱱᱟ, ᱚᱱᱟ ᱥᱚᱢᱟᱫᱷᱟᱱ ᱦᱩᱭᱩᱜ ᱢᱟ᱾ ᱟᱠᱚ ᱦᱚᱸᱠᱚ ᱢᱤᱫᱴᱟᱝ ᱠᱚ ᱞᱤᱠᱷᱤᱛ ᱟᱠᱟᱨ ᱠᱚ ᱮᱢ ᱠᱟᱫᱟ ᱡᱮ ᱟᱜᱟᱢᱤ 7 ᱫᱤᱱᱮᱨ ᱢᱚᱫᱽᱫᱷᱮ ᱟᱠᱚ ᱚᱱᱟ ᱠᱚ ᱡᱟ ᱥᱚᱢᱚᱥᱥᱟ ᱛᱳᱭᱨᱤ ᱠᱟᱱᱟ, ᱚᱱᱟ ᱱᱤᱭᱮ ᱟᱞᱳᱪᱚᱱᱟ ᱠᱚ ᱫᱩᱲᱩᱵᱼᱟ᱾ ᱚᱱᱟ ᱯᱚᱨᱮ ᱫᱚ ᱟᱵᱚ ᱚᱱᱟ ᱮᱞᱟᱠᱟ ᱨᱮ ᱱᱚᱣᱟ ᱫᱷᱚᱵᱟᱰᱤ ᱟᱛᱳ ᱨᱮᱱ ᱥᱟᱱᱟᱢ ᱠᱚ ᱦᱚᱲ ᱟᱛᱮ ᱵᱟ ᱟᱵᱚ ᱟᱹᱫᱤᱵᱟᱹᱥᱤ ᱥᱟᱱᱟᱢ ᱦᱚᱲ ᱟᱛᱮ ᱜᱮ ᱟᱨ ᱵᱨᱤᱦᱚᱛᱛᱚᱨ ᱟᱠᱟᱨ ᱨᱮ ᱟᱱᱫᱳᱞᱚᱱ ᱦᱩᱭᱩᱜᱼᱟ᱾ ᱵᱟᱰᱟᱭ ᱡᱚᱝ ᱠᱟᱛᱷᱟ ᱠᱟᱱᱟ ᱵᱟᱝᱢᱟ ᱱᱚᱣᱟ ᱚᱵᱳᱭᱫᱷᱚ ᱠᱟᱹᱢᱤ ᱦᱚᱨᱟ ᱡᱟᱦᱟᱸ ᱛᱤᱱ ᱵᱷᱳᱨ ᱥᱚᱨᱠᱟᱨ ᱯᱟᱦᱴᱟ ᱥᱮᱱ ᱠᱷᱚᱱ ᱥᱮ ᱯᱨᱚᱫᱷᱟᱱ ᱱᱚᱝᱠᱟ ᱞᱮᱠᱟᱱᱟᱜ ᱠᱟᱹᱢᱤ ᱦᱚᱨᱟ ᱵᱟᱭ ᱵᱟᱹᱛᱤᱞᱟ, ᱩᱱ ᱵᱷᱳᱨ ᱟᱹᱫᱤᱵᱟᱹᱥᱤ ᱠᱚ ᱟᱠᱚ ᱟᱱᱫᱳᱞᱚᱱ ᱫᱚ ᱞᱮᱛᱟᱲ ᱜᱮᱠᱚ ᱫᱚᱦᱚᱭᱟ ᱢᱮᱱᱛᱮ ᱦᱚᱸᱠᱚ ᱫᱟᱹᱵᱤ ᱟᱠᱟᱫᱼᱟ᱾ ᱪᱮᱫᱟᱜ ᱥᱮ ᱟᱭᱢᱟ ᱫᱤᱱ ᱠᱷᱚᱱ ᱱᱚᱣᱟ ᱚᱵᱳᱭᱫᱷᱚ ᱠᱟᱹᱢᱤ ᱦᱚᱨᱟ ᱵᱟᱹᱛᱤᱞ ᱵᱟᱠᱷᱨᱟ ᱱᱩᱠᱩ ᱠᱚ ᱟᱱᱫᱳᱞᱚᱱ ᱟᱹᱜᱩᱭᱮᱫᱟ, ᱮᱱᱛᱮ ᱨᱮᱦᱚᱸ ᱯᱨᱚᱫᱷᱟᱱ ᱡᱟᱦᱟᱱ ᱵᱚᱱᱫᱮᱡ ᱵᱟᱭ ᱦᱟᱛᱟᱣ ᱟᱠᱟᱫᱼᱟ᱾ ᱚᱱᱟ ᱵᱤᱨᱩᱫᱷ ᱠᱟᱛᱮ ᱜᱮ ᱛᱮᱦᱮᱧ ᱟᱹᱫᱤᱵᱟᱹᱥᱤ ᱠᱚ ᱱᱚᱝᱠᱟ ᱞᱮᱠᱟᱱᱟᱜ ᱨᱟᱸᱜᱟᱣᱱᱟ ᱠᱚᱨᱢᱚᱥᱩᱪᱤ ᱠᱚ ᱥᱟᱯᱲᱟᱣ ᱟᱠᱟᱫᱼᱟ᱾ ᱢᱟᱱᱮ ᱟᱛᱳ ᱵᱷᱤᱛᱨᱤ ᱨᱮ ᱢᱤᱫᱴᱮᱱ ᱞᱚᱡᱽ ᱦᱩᱭᱩᱜ ᱠᱟᱱᱟ᱾ ᱚᱱᱟ ᱞᱚᱡᱽ ᱡᱟᱛᱮ ᱟᱞᱚ ᱦᱩᱭᱩᱜ ᱢᱟ ᱟᱞᱮ ᱟᱛᱳ ᱵᱷᱤᱛᱨᱤ ᱨᱮ, ᱱᱚᱣᱟ ᱞᱟᱹᱜᱤᱫ ᱜᱮᱞᱮ ᱦᱮᱡ ᱞᱮᱱᱟ᱾ ᱮᱵᱚᱝ 2021 ᱥᱟᱞ ᱨᱮ 11 ᱢᱟᱥ, ᱢᱟᱱᱮ 1 ᱱᱚᱵᱷᱮᱢᱵᱚᱨ ᱢᱟᱥ ᱨᱮ ᱟᱞᱮ ᱢᱤᱫᱴᱮᱱ ᱫᱚᱨᱠᱷᱟᱥᱛᱚ ᱞᱮ ᱮᱢ ᱞᱮᱫᱟ ᱡᱟᱛᱮ ᱯᱚᱧᱪᱟᱭᱮᱛ ᱠᱷᱚᱱ ᱚᱱᱟ NOC ᱟᱞᱚ ᱠᱚ ᱧᱟᱢ ᱢᱟ᱾ ᱠᱤᱱᱛᱩ ᱯᱚᱨᱮ ᱵᱟᱝᱢᱟ ᱵᱩᱡᱩᱜᱚᱜ ᱠᱟᱱᱟ ᱡᱮ ᱚᱱᱟ ᱩᱱᱠᱩ NOC ᱠᱚ ᱮᱢ ᱠᱟᱜ ᱠᱚᱣᱟ᱾ ᱟᱫᱚ ᱚᱱᱟ NOC ᱪᱤᱠᱟᱹ ᱛᱮᱠᱚ ᱧᱟᱢ ᱠᱮᱫᱟ ᱟᱞᱮ ᱥᱟᱶ ᱵᱟᱝ ᱜᱟᱞᱢᱟᱨᱟᱣ ᱠᱟᱛᱮ, ᱚᱱᱟ ᱵᱟᱰᱟᱭ ᱞᱟᱹᱜᱤᱫ ᱜᱮ ᱟᱞᱮ ᱛᱮᱦᱮᱧ ᱯᱚᱧᱪᱟᱭᱮᱛ ᱞᱮ ᱦᱮᱡ ᱮᱱᱟ᱾ ᱟᱨ ᱚᱵᱚᱥᱥᱳᱭ ᱜᱮ ᱟᱞᱮ ᱚᱱᱟ NOC ᱱᱤᱛᱚᱜ ᱠᱷᱟᱨᱤᱡᱚᱜ ᱢᱟ, ᱵᱟᱹᱛᱤᱞᱚᱜ ᱢᱟ, ᱱᱚᱣᱟ ᱜᱮ ᱟᱞᱮ ᱞᱮ ᱪᱟᱹᱭ ᱠᱟᱱᱟ᱾ ᱟᱞᱮ ᱮᱸᱰᱮᱠᱷᱟᱱ ᱵᱨᱤᱦᱚᱛᱛᱚᱨ, ᱢᱟᱱᱮ ᱟᱹᱰᱤ ᱛᱟᱢᱟᱢ ᱟᱵᱚ ᱥᱟᱱᱛᱟᱲ ᱠᱚ ᱚᱱᱟᱛᱮ ᱟᱞᱮ ᱱᱤᱝᱠᱟᱹᱱ ᱢᱤᱫᱴᱮᱱ ᱟᱱᱫᱳᱞᱚᱱ ᱞᱮ ᱟᱬᱜᱚᱱᱟ᱾ ᱟᱵᱚ ᱥᱩᱫᱷᱩ ᱟᱞᱮ ᱟᱛᱳ ᱫᱚ ᱵᱟᱝ, ᱟᱵᱚ ᱯᱟᱥᱯᱟᱥᱟᱲᱤ, ᱟᱵᱚ ᱥᱟᱱᱛᱟᱲ ᱠᱚ, ᱟᱵᱚ ᱢᱟᱹᱡᱷᱤ ᱢᱟᱯᱟᱡᱤ ᱠᱚ ᱟᱛᱮᱫ ᱟᱞᱮ ᱢᱟᱨᱟᱝ ᱟᱱᱫᱳᱞᱚᱱ ᱞᱮ ᱟᱬᱜᱚᱱᱟ᱾ ᱵᱟᱰᱟᱭ ᱠᱟᱱᱟ ᱵᱟᱝᱢᱟ ᱱᱚᱣᱟ ᱠᱟᱹᱢᱤ ᱦᱚᱨᱟ ᱩᱥᱟᱹᱨᱟ ᱥᱟᱺᱦᱤᱡ ᱦᱟᱹᱯᱤᱫᱚᱜ ᱢᱟ, ᱚᱱᱟ ᱵᱤᱨᱩᱫᱷ ᱠᱟᱛᱮᱫ ᱜᱮ ᱛᱮᱦᱮᱧ ᱱᱚᱣᱟ ᱴᱷᱟᱶ ᱨᱮ ᱦᱩᱞᱥᱟᱹᱭ ᱛᱟᱞᱟᱛᱮ ᱨᱟᱸᱜᱟᱣᱱᱟ ᱠᱚ ᱥᱚᱫᱚᱨ ᱟᱠᱟᱫᱼᱟ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱚᱞᱪᱤᱠᱤ ᱫᱚᱨᱚᱫᱤᱭᱟᱹ ᱠᱚ ᱠᱤᱨᱭᱟᱹ ᱠᱚ ᱟᱛᱟᱝ ᱟᱠᱟᱫᱼᱟ ᱡᱮ 2025 ᱥᱮᱨᱢᱟ ᱥᱮᱴᱮᱨᱚᱜ ᱛᱮ ᱚᱞᱪᱤᱠᱤ ᱥᱟᱱᱟᱢ ᱦᱚᱲ ᱪᱮᱫ ᱟᱠᱚ ᱦᱩᱭᱩᱜᱚᱜᱼᱟ, ᱠᱚᱢ ᱥᱮ ᱠᱚᱢ ᱟᱯᱱᱟᱨᱟᱜ ᱧᱩᱛᱩᱢ ᱛᱮᱦᱚᱸ ᱠᱚ ᱚᱞ ᱫᱟᱲᱮᱭᱟᱜ ᱢᱟ᱾ ᱴᱷᱤᱠ ᱱᱚᱝᱠᱟᱱᱟᱜ ᱜᱮ ᱢᱤᱫᱴᱟᱝ ᱪᱤᱛᱟᱹᱨ ᱧᱮᱞ ᱧᱟᱢᱱᱟ ᱤᱥᱴ ᱥᱤᱝᱵᱷᱩᱢ ᱡᱮᱞᱟ ᱵᱟᱦᱨᱟᱜᱚᱲᱟ ᱵᱞᱚᱠ ᱨᱮᱱᱟᱜ ᱫᱩᱵᱨᱟᱡᱽ ᱟᱛᱳ ᱨᱮ᱾ ᱢᱮᱱᱫᱚ ᱚᱸᱰᱮ ᱚᱞᱪᱤᱠᱤ ᱥᱟᱸᱜᱷᱟᱨ ᱡᱟᱦᱟᱸ ᱮᱛᱚᱦᱚᱵ ᱟᱠᱟᱱᱟ, ᱚᱱᱟ ᱚᱞᱪᱤᱠᱤ ᱥᱟᱸᱜᱷᱟᱨ ᱨᱮᱱᱟᱜ ᱚᱱᱟ ᱜᱟᱹᱰᱤ 2025 ᱡᱟᱦᱟᱸ ᱥᱟᱨ ᱥᱟᱹᱜᱩᱱ ᱠᱟᱜ ᱞᱟᱹᱜᱤᱫ ᱛᱮ, ᱜᱮᱞᱮ ᱵᱤᱞᱤ ᱠᱟᱜ ᱞᱟᱹᱜᱤᱫ ᱛᱮ ᱩᱱᱠᱩ ᱥᱟᱸᱜᱷᱟᱨᱤᱭᱟᱹ ᱠᱚᱠᱚ ᱥᱮᱴᱮᱨᱮᱱᱟ ᱚᱱᱟ ᱫᱩᱵᱨᱟᱡᱽ ᱟᱛᱳ ᱛᱮ᱾ ᱥᱟᱱᱛᱟᱲ ᱥᱟᱶᱛᱟ ᱨᱮ ᱚᱞᱪᱤᱠᱤ ᱫᱚ ᱥᱟᱱᱛᱟᱲ ᱦᱚᱲ ᱦᱚᱯᱚᱱ ᱠᱚᱣᱟᱜ ᱢᱮᱫ ᱠᱟᱱᱟ ᱟᱨ ᱚᱱᱟ ᱚᱞᱪᱤᱠᱤ ᱜᱮ ᱥᱟᱱᱟᱢ ᱦᱚᱲ ᱦᱚᱯᱚᱱ ᱪᱮᱫᱚᱜ ᱫᱚᱨᱠᱟᱨ᱾ ᱪᱮᱫᱟᱜ ᱥᱮ ᱚᱞᱪᱤᱠᱤ ᱛᱮ ᱛᱮᱦᱮᱧ ᱚᱞ ᱯᱟᱲᱦᱟᱣ ᱥᱟᱱᱟᱢᱟᱜ ᱜᱮ ᱮᱛᱚᱦᱚᱵ ᱟᱠᱟᱱᱟ᱾ ᱟᱨ ᱵᱟᱝ ᱨᱮᱦᱚᱸ ᱚᱞᱪᱤᱠᱤ ᱥᱤᱨᱡᱟᱹᱣ ᱠᱟᱛᱮ 2025 ᱥᱟᱹᱦᱤᱛ ᱛᱮ 100 ᱥᱮᱨᱢᱟ ᱞᱮᱵᱮᱫᱟ᱾ ᱟᱨ ᱚᱱᱟᱛᱮ ᱥᱟᱱᱟᱢ ᱦᱚᱲ ᱦᱚᱯᱚᱱ ᱠᱚᱣᱟᱜ ᱠᱩᱨᱩᱢᱩᱴᱩ ᱢᱮᱱᱟᱜᱼᱟ ᱫᱟᱨᱟᱭ ᱠᱟᱱ 2025 ᱥᱟᱹᱦᱤᱛ ᱛᱮ ᱥᱟᱱᱟᱢ ᱦᱚᱲ ᱠᱚ ᱚᱞᱪᱤᱠᱤ ᱪᱮᱫ ᱟᱠᱚ ᱨᱮᱱᱟᱜ᱾ ᱟᱨ ᱱᱚᱣᱟ ᱜᱮ ᱱᱤᱛ ᱢᱤᱥᱚᱱ ᱛᱮᱭᱟᱨ ᱟᱠᱟᱱᱟ᱾ ᱟᱨ ᱚᱱᱠᱟ ᱜᱮ ᱢᱤᱫ ᱠᱟᱹᱢᱤ ᱦᱚᱨᱟ ᱧᱮᱞ ᱧᱟᱢ ᱮᱱᱟ ᱤᱥᱴ ᱥᱤᱝᱵᱷᱩᱢ ᱡᱮᱞᱟ ᱵᱚᱦᱲᱟᱜᱚᱲᱟ ᱵᱚᱱᱚᱛ ᱨᱮᱱᱟᱜ ᱫᱩᱵᱨᱟᱡᱽ ᱟᱛᱳ ᱨᱮ᱾ ᱚᱸᱰᱮᱱᱤᱡ ᱢᱟᱹᱡᱷᱤ ᱵᱟᱵᱟ ᱥᱟᱞᱟᱜ ᱚᱞᱪᱤᱠᱤ ᱢᱤᱥᱚᱱ ᱜᱮᱞᱮ ᱵᱤᱞᱤ ᱵᱟᱠᱷᱨᱟ ᱜᱟᱞᱚᱪ ᱜᱚᱴᱟ ᱠᱮᱫᱟ᱾ ᱡᱮ ᱚᱞᱪᱤᱠᱤ ᱛᱮ ᱯᱷᱟᱥᱴ ᱠᱞᱟᱥ ᱮ ᱦᱟᱢᱮᱴ ᱠᱮᱫᱟ ᱢᱤᱫᱴᱮᱱ ᱛᱩᱲᱩᱠ ᱢᱟᱹᱭ ᱜᱤᱫᱽᱨᱟᱹ᱾ ᱮᱴᱟᱜ ᱮᱴᱟᱜ ᱡᱟᱹᱛᱤ ᱨᱮᱱ ᱦᱚᱲ ᱠᱚ ᱪᱤᱠᱤ ᱥᱮᱬᱟ ᱠᱟᱛᱮ ᱩᱱᱠᱩ ᱠᱚ ᱯᱷᱟᱥᱴ ᱰᱤᱵᱷᱤᱥᱚᱱ ᱮᱫᱼᱟ ᱠᱚ, ᱥᱠᱚᱞᱟᱨᱥᱤᱯ ᱠᱚ ᱧᱟᱢᱮᱫᱼᱟ ᱠᱚ᱾ ᱜᱟᱯᱟ ᱪᱟᱹᱠᱨᱤ ᱦᱤᱞᱳᱜ ᱫᱚ ᱟᱵᱚᱨᱮᱱ ᱜᱤᱫᱽᱨᱟᱹ ᱫᱚ ᱛᱟᱭᱱᱚᱢ ᱨᱮᱠᱚ ᱛᱟᱦᱮᱱᱟ᱾ ᱥᱟᱱᱛᱟᱲ ᱠᱟᱱ ᱫᱚᱵᱚᱱ ᱦᱟᱸᱜ, ᱵᱟᱲᱟᱭ ᱜᱮ ᱫᱚᱵᱚᱱ, ᱠᱤᱱᱛᱩ ᱪᱤᱠᱤ ᱫᱚ ᱵᱟᱵᱚᱱ ᱵᱟᱲᱟᱭᱟ᱾ ᱪᱤᱠᱤ ᱵᱟᱵᱚᱱ ᱵᱟᱲᱟᱭ ᱠᱷᱟᱹᱛᱤᱨ ᱟᱵᱚ ᱫᱚ ᱟᱵᱚᱣᱟᱜ ᱡᱟᱦᱟᱸ ᱡᱟᱭᱜᱟ ᱵᱟᱵᱚᱱ ᱦᱟᱢᱮᱴ ᱫᱟᱲᱮᱭᱟᱜᱼᱟ᱾ ᱱᱚᱣᱟ ᱫᱚ ᱥᱩᱨᱚᱠᱪᱷᱤᱛ ᱢᱮᱱᱟᱜ ᱵᱚᱱ ᱛᱟᱵᱚᱱᱟ ᱡᱮ ᱟᱵᱚ ᱥᱟᱱᱛᱟᱲ ᱨᱚᱲ ᱛᱮᱵᱚᱱ ᱨᱚᱲ ᱠᱟᱱᱟ᱾ ᱟᱵᱚ ᱡᱩᱫᱤ ᱪᱤᱠᱤ ᱵᱚᱱ ᱥᱮᱬᱟᱭᱟ, ᱛᱟᱦᱚᱞᱮ ᱟᱜᱟᱢ ᱫᱟᱨᱟᱢ ᱟᱵᱚᱣᱟᱜ ᱡᱟᱦᱟᱸ ᱦᱚᱠ ᱟᱹᱭᱫᱟᱹᱨ ᱠᱟᱱᱟ, ᱚᱱᱟ ᱦᱚᱠ ᱟᱹᱭᱫᱟᱹᱨ ᱟᱵᱚ ᱵᱚᱱ ᱧᱟᱢ ᱫᱟᱲᱮᱭᱟᱜᱼᱟ᱾ ᱱᱚᱣᱟ ᱠᱷᱟᱹᱛᱤᱨ ᱛᱮ ᱪᱤᱠᱤ ᱥᱮᱬᱟ ᱦᱚᱪᱚ, ᱥᱚᱨᱠᱟᱨ ᱟᱸᱜᱚᱪ ᱦᱚᱪᱚ ᱟᱨ ᱫᱤᱥᱚᱢ ᱦᱚᱲ ᱡᱩᱢᱤᱫ ᱞᱟᱹᱜᱤᱫ ᱛᱮᱜᱮ ᱛᱮᱦᱮᱧ ᱱᱚᱣᱟ ᱥᱟᱸᱜᱷᱟᱨ ᱠᱟᱱᱟ᱾ ᱵᱤᱫᱽᱣᱟᱱ ᱠᱚᱠᱚ ᱞᱟᱹᱭ ᱠᱮᱫᱟ, ᱨᱟᱡᱽᱱᱤᱛᱤ ᱫᱚ ᱟᱹᱛᱩᱭ ᱨᱟᱹᱯᱩᱫ᱾ ᱵᱟᱰᱟᱭ ᱠᱟᱱᱟ, ᱱᱚᱣᱟ ᱚᱞᱪᱤᱠᱤ ᱢᱤᱥᱚᱱ 2025 ᱜᱮᱞᱮ ᱵᱤᱞᱤ ᱵᱟᱠᱷᱨᱟ ᱟᱹᱛᱩ ᱥᱟᱸᱜᱷᱟᱨ ᱫᱚᱠᱚ ᱜᱩᱨᱩ ᱜᱚᱢᱠᱮᱭᱟᱜ ᱡᱟᱱᱟᱢ ᱢᱟᱦᱟ ᱦᱤᱞᱳᱜ ᱠᱷᱚᱱ ᱜᱮ ᱮᱛᱚᱦᱚᱵ ᱟᱠᱟᱱᱟ᱾ ᱤᱱᱟᱹ ᱦᱤᱞᱳᱜ ᱠᱷᱚᱱ ᱜᱮ ᱜᱩᱨᱩ ᱜᱚᱢᱠᱮᱭᱟᱜ ᱡᱟᱱᱟᱢ ᱯᱚᱭᱨᱟᱱᱤ ᱨᱮ ᱜᱚᱰ ᱡᱚᱦᱟᱨ ᱠᱟᱛᱮᱫ ᱜᱮ ᱟᱹᱛᱩ ᱥᱟᱸᱜᱷᱟᱨ ᱠᱚ ᱮᱛᱚᱦᱚᱵ ᱟᱠᱟᱫᱼᱟ᱾ ᱟᱹᱭᱩᱨ ᱠᱤᱱ ᱫᱚ ᱥᱩᱥᱟᱹᱨᱤᱭᱟᱹ ᱨᱚᱵᱤᱪᱟᱸᱫᱽ ᱢᱟᱨᱰᱤ ᱟᱨ ᱮᱥᱮᱠᱟ ᱵᱞᱚᱠ ᱯᱨᱮᱥᱤᱰᱮᱱᱴ ᱥᱤᱞᱩ ᱢᱟᱨᱰᱤ᱾ ᱡᱟᱦᱟᱸ ᱛᱤᱱ ᱵᱷᱳᱨ ᱵᱚᱦᱲᱟᱜᱚᱲᱟ ᱨᱮᱱᱟᱜ ᱥᱟᱱᱟᱢ ᱟᱹᱛᱩ ᱴᱚᱴᱷᱟ ᱥᱟᱸᱜᱷᱟᱨ ᱯᱩᱨᱟᱹᱣ, ᱩᱱ ᱵᱷᱳᱨ ᱚᱲᱟᱜ ᱛᱮ ᱵᱟᱝ ᱠᱤᱱ ᱨᱩᱣᱟᱹᱲᱟ ᱠᱤᱱ ᱴᱷᱟᱹᱣᱠᱟᱹ ᱜᱚᱴᱟ ᱟᱠᱟᱫᱟ᱾ ᱟᱨ ᱱᱚᱣᱟ ᱨᱮ ᱥᱟᱱᱟᱢ ᱪᱤᱠᱤ ᱫᱩᱞᱟᱹᱲᱤᱭᱟᱹ ᱟᱨ ᱯᱟᱹᱨᱥᱤ ᱫᱩᱞᱟᱹᱲᱤᱭᱟᱹ ᱠᱚᱣᱟᱜ ᱜᱚᱲᱚ ᱢᱮᱱᱟᱜᱼᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾